ᱦᱮᱞᱳ ᱯᱷᱨᱮᱱᱰ, ᱤᱧ ᱟᱥᱚᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱟᱯᱮ ᱴᱷᱮᱱ ᱟᱹᱜᱩ ᱥᱮᱴᱮᱨ ᱟᱠᱟᱫ ᱟᱹᱧ ᱡᱮ ᱡᱟᱦᱟᱸ ᱠᱟᱹᱲᱤᱢᱟᱹᱴᱤ ᱨᱮ ᱵᱤᱪᱟᱹᱨ ᱦᱩᱭᱩᱜ ᱠᱟᱱᱟ ᱚᱱᱟᱜᱮ᱾ ᱛᱚ ᱡᱚᱛᱚ ᱢᱟᱹᱡᱷᱤ ᱵᱟᱵᱟ ᱟᱰᱮ ᱴᱚᱞᱟ ᱨᱮᱱ ᱠᱚᱠᱚ ᱦᱮᱡ ᱡᱟᱣᱨᱟ ᱟᱠᱟᱱᱟ᱾ ᱛᱚ ᱪᱮᱫ ᱠᱚ ᱵᱤᱪᱟᱹᱨᱮᱜᱼᱟ ᱚᱱᱟᱜᱮ ᱟᱯᱮ ᱱᱚᱣᱟ ᱵᱷᱤᱰᱤᱭᱳ ᱨᱤᱧ ᱟᱸᱡᱚᱢ ᱟᱨ ᱧᱮᱞ ᱦᱚᱪᱚᱭᱮᱫ ᱯᱮᱭᱟ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱮᱸᱰᱮ ᱠᱷᱚᱱ ᱛᱮ ᱱᱳᱴᱤᱯᱷᱤᱠᱮᱥᱚᱱ ᱨᱮ ᱠᱞᱤᱠ ᱠᱟᱜ ᱢᱮ᱾ ᱯᱷᱨᱮᱱᱰ, ᱡᱟᱦᱟᱸ ᱛᱤᱱ ᱨᱮᱜᱮ ᱱᱚᱝᱠᱟ ᱜᱮ ᱱᱤᱭᱩᱡᱽ ᱟᱯᱰᱮᱴ ᱥᱟᱶᱛᱮ ᱤᱭᱩᱴᱩᱵᱽ ᱨᱤᱞᱮᱴᱮᱰ ᱵᱷᱤᱰᱤᱭᱳ ᱡᱟᱦᱟᱸ ᱜᱤᱧ ᱟᱹᱜᱩᱭᱟ, ᱛᱚ ᱴᱮᱠᱱᱤᱠᱟᱞ ᱨᱤᱞᱮᱴᱮᱰ ᱵᱷᱤᱰᱤᱭᱳ ᱠᱚ, ᱛᱚ ᱟᱯᱮ ᱯᱩᱭᱞᱩ ᱛᱮᱯᱮ ᱧᱟᱢᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱮ᱾ ᱟᱹᱵᱤᱱ ᱡᱟᱦᱟᱸ ᱵᱤᱱ ᱠᱤᱢᱤᱱ ᱠᱮᱫᱮᱭᱟ, ᱫᱩᱯᱲᱩᱵ ᱨᱮ ᱱᱚᱣᱟ ᱜᱟᱞᱢᱟᱨᱟᱣ ᱠᱚᱢᱟ ᱵᱤᱱ ᱟᱸᱡᱚᱢᱮᱫ ᱜᱮᱭᱟ, ᱱᱚᱣᱟ ᱜᱟᱯᱟᱞᱢᱟᱨᱟᱣ ᱠᱚᱢᱟ ᱵᱤᱱ ᱟᱸᱡᱚᱢᱮᱫ ᱜᱮᱭᱟ ᱡᱮ ᱥᱤᱪᱩᱭᱮᱥᱚᱱ ᱪᱮᱫ ᱞᱮᱠᱟ ᱟᱠᱟᱱᱟ, ᱪᱮᱫ ᱞᱮᱠᱟᱜ ᱠᱟᱱᱟ, ᱪᱮᱫ ᱞᱮᱠᱟ ᱦᱩᱭᱱᱟ᱾ ᱱᱚᱣᱟ ᱵᱷᱤᱛᱨᱤ ᱨᱮ ᱦᱚᱯᱚᱱ ᱢᱟ ᱡᱟᱦᱟᱱᱟᱜ ᱵᱟᱯᱞᱟ ᱟᱠᱟᱱ ᱜᱮᱭᱟ᱾ ᱟᱹᱵᱤᱱᱟᱜ ᱢᱚᱛᱟᱢᱚᱛ ᱫᱚ ᱪᱮᱫ ᱞᱮᱠᱟ, ᱥᱟᱹᱨᱤ ᱪᱮ ᱠᱷᱟᱹᱞᱤ, ᱵᱟᱲᱟᱭᱟᱵᱤᱱ ᱥᱮ ᱵᱟᱝᱟ ᱱᱚᱝᱠᱟ ᱦᱩᱭᱩᱜ ᱠᱟᱱᱟ ᱪᱮ ᱪᱮᱫ ᱞᱮᱠᱟ? ᱢᱟᱥᱮ ᱪᱮᱫ ᱵᱤᱱ ᱞᱟᱹᱭᱮᱫᱼᱟ? ᱟᱸᱡᱚᱢᱤᱭᱟᱹ ᱵᱚᱭᱦᱟ ᱠᱚ, ᱟᱸᱡᱚᱢ ᱢᱟ ᱛᱟᱵᱚᱱ ᱱᱟᱥᱮᱱᱟᱜ᱾ ᱟᱹᱞᱤᱧ ᱫᱚ ᱠᱚᱲᱟᱭ ᱟᱯᱟᱛ ᱠᱟᱱᱟᱞᱤᱧ, ᱡᱟᱦᱟᱸ ᱞᱤᱧ ᱠᱤᱢᱤᱱ ᱟᱠᱟᱫᱮᱭᱟ ᱱᱟᱦᱟᱜ, ᱩᱱᱤ ᱠᱟᱱᱟᱞᱤᱧ᱾ ᱟᱨ ᱦᱚᱯᱚᱱ ᱛᱮᱱ ᱫᱚᱞᱮ ᱡᱚᱡᱚᱢ ᱯᱟᱦᱴᱟ ᱨᱮ ᱫᱩᱲᱩᱵ ᱟᱠᱟᱱᱟ ᱱᱟᱦᱟᱜ᱾ ᱟᱫᱚ ᱟᱹᱵᱤᱱ ᱡᱟᱦᱟᱸ ᱛᱤᱨᱮ ᱵᱤᱱ ᱠᱩᱞᱤ ᱞᱤᱧᱟ, ᱚᱱᱟ ᱨᱮᱭᱟᱜ ᱟᱹᱞᱤᱧ ᱫᱚ ᱮᱱᱥᱟᱨ ᱞᱤᱧ ᱮᱢᱟ᱾ ᱢᱟ ᱠᱩᱞᱤ ᱤᱫᱤ ᱞᱤᱧ ᱵᱤᱱ, ᱟᱹᱞᱤᱧ ᱞᱤᱧ ᱞᱟᱹᱭ ᱤᱫᱤ ᱟᱹᱵᱤᱱᱟ᱾ ᱦᱳᱭ᱾ ᱟᱪᱪᱷᱟ, ᱱᱚᱣᱟ ᱡᱮ ᱱᱚᱣᱟ ᱱᱚᱰᱮ ᱜᱟᱯᱟᱞᱢᱟᱨᱟᱣ ᱫᱩᱯᱲᱩᱵ ᱱᱟᱦᱟᱜ ᱡᱟᱦᱟᱸ ᱠᱟᱹᱲᱤᱢᱟᱹᱴᱤ ᱨᱮ ᱫᱚᱦᱚᱭᱮᱱᱟ, ᱦᱮᱸ, ᱱᱚᱣᱟ ᱠᱟᱛᱷᱟ ᱟᱯᱮ ᱢᱟᱹᱡᱷᱤ ᱞᱟᱹᱭᱟᱫ ᱵᱤᱱ ᱛᱟᱦᱮᱸᱫ ᱪᱮ ᱵᱟᱝᱟ? ᱦᱳᱭ, ᱛᱮᱦᱮᱧ ᱮ ᱞᱟᱹᱭᱟᱫ ᱞᱤᱧᱟ, ᱥᱮᱛᱟᱜ ᱨᱮ ᱪᱟᱞᱟᱣ ᱮᱱᱟᱭ, ᱢᱮᱛᱟᱞᱤᱧ ᱠᱟᱱᱟᱭ, "ᱫᱮᱞᱟ ᱵᱟᱹᱵᱩ, ᱟᱨ ᱚᱱᱠᱟ ᱱᱚᱝᱠᱟ ᱠᱟᱹᱲᱤᱢᱟᱹᱴᱤ ᱨᱮ ᱫᱩᱯᱲᱩᱵ ᱫᱚᱦᱚ ᱟᱠᱟᱱᱟ ᱟᱢᱤᱡ ᱠᱤᱢᱤᱱ ᱵᱟᱠᱷᱨᱟ ᱛᱮ᱾" ᱦᱳᱭ, ᱱᱚᱣᱟ ᱜᱮ ᱠᱤᱢᱤᱱ ᱵᱟᱠᱷᱨᱟ ᱛᱮ ᱵᱟᱵᱤᱱ ᱵᱟᱲᱟᱭᱟ, ᱪᱮᱫ ᱠᱷᱟᱹᱛᱤᱨ ᱵᱟᱵᱤᱱ ᱠᱩᱞᱤ ᱞᱮᱫᱮ? ᱚᱱᱟ ᱠᱟᱛᱷᱟ ᱫᱚ ᱵᱟᱭ ᱞᱟᱹᱭᱟᱫ ᱞᱤᱧ ᱛᱟᱦᱮᱸ ᱠᱟᱱᱟ᱾ ᱚᱱᱟ ᱫᱚ ᱵᱟᱹᱵᱤᱱ ᱠᱩᱞᱤ ᱟᱠᱟᱫ ᱛᱮ ᱪᱮᱠᱟᱛᱮ ᱵᱟᱝᱠᱷᱟᱱᱮ ᱞᱟᱹᱭ ᱟᱹᱵᱤᱱᱟ? ᱵᱟᱹᱞᱤᱧ ᱠᱩᱞᱤ ᱞᱮᱫᱮᱭᱟ ᱪᱮᱫ ᱵᱟᱠᱷᱨᱟ ᱫᱩᱯᱲᱩᱵ ᱦᱩᱭ ᱟᱠᱟᱱᱟ᱾ ᱱᱚᱜᱼᱚ ᱱᱚᱣᱟ ᱵᱤᱱ ᱵᱷᱩᱞ ᱟᱠᱟᱫᱼᱟ, ᱚᱱᱟᱛᱮ ᱱᱟᱜ ᱞᱮ ᱞᱟᱹᱭ ᱵᱩᱴᱟᱹ ᱟᱫ ᱵᱤᱱᱟ, ᱱᱤᱛ ᱵᱤᱱ ᱵᱟᱲᱟᱭ ᱠᱮᱭᱟ ᱱᱩᱭ ᱠᱚᱲᱟᱭ ᱛᱟᱦᱮᱸ ᱠᱟᱱᱟ ᱢᱮᱱᱛᱮ᱾ ᱦᱚᱸ, ᱱᱤᱛᱚᱜ ᱫᱚᱞᱤᱧ ᱵᱟᱲᱟᱭ ᱠᱮᱭᱟ ᱱᱩᱭ ᱠᱚᱲᱟᱭ ᱛᱟᱦᱮᱸ ᱠᱟᱱᱟ, ᱠᱩᱲᱤ ᱟᱠᱟᱱᱟᱭ ᱢᱮᱱᱛᱮ, ᱠᱤᱢᱤᱱ ᱟᱠᱟᱫᱮᱭᱟᱹᱧ ᱤᱧ ᱜᱮ᱾ ᱦᱳᱭ, ᱱᱚᱜᱼᱚ ᱱᱚᱣᱟ ᱜᱮ ᱟᱹᱵᱤᱱᱟᱜ ᱢᱚᱪᱟ ᱛᱮ, ᱟᱹᱵᱤᱱ ᱵᱤᱱ ᱠᱩᱞᱤ ᱵᱟᱲᱟ ᱵᱤᱰᱟᱹᱣ ᱞᱮᱫᱮᱭᱟ ᱢᱟᱲᱟᱝ, ᱟᱹᱵᱤᱱ ᱴᱷᱮᱱᱮ ᱞᱟᱹᱭ ᱞᱮᱫᱼᱟ, "ᱤᱧ ᱫᱚ ᱵᱟᱝ, ᱢᱟᱲᱟᱝ ᱫᱚ ᱠᱚᱲᱟᱧ ᱛᱟᱦᱮᱸ ᱠᱟᱱᱟ, ᱱᱤᱛ ᱫᱚᱧ ᱠᱩᱲᱤ ᱟᱠᱟᱱᱟ"? ᱦᱚᱸ, ᱞᱟᱹᱭ ᱟᱠᱟᱫ ᱞᱤᱧᱟᱭ᱾ ᱞᱟᱹᱭ ᱟᱠᱟᱫ ᱵᱤᱱᱟ? ᱞᱟᱹᱭ ᱟᱠᱟᱫ ᱞᱤᱧᱟᱭ ᱡᱮ ᱤᱧ ᱫᱚ ᱯᱨᱚᱠᱩᱛ ᱨᱮ ᱠᱚᱲᱟᱧ ᱛᱟᱦᱮᱸ ᱠᱟᱱᱟ, ᱟᱢ ᱞᱮᱠᱟ ᱜᱮ ᱧᱩᱛᱩᱢᱟᱹᱧ ᱛᱟᱦᱮᱸ ᱠᱟᱱᱟ᱾ ᱦᱳᱭ, ᱚᱱᱟᱜᱮ᱾ ᱟᱫᱚ ᱱᱟᱜ ᱧᱩᱛᱩᱢ ᱢᱟ ᱱᱟᱜ ᱟᱹᱵᱤᱱ ᱢᱟ ᱱᱟᱜ ᱵᱟᱹᱞᱤᱧ ᱵᱟᱲᱟᱭᱟ, ᱟᱡ ᱫᱚ ᱪᱮᱫ? ᱢᱚᱦᱮᱱᱫᱨᱚ᱾ ᱟᱡ ᱫᱚ ᱪᱮᱫ ᱱᱟᱜ ᱛᱟᱦᱮᱸ ᱠᱟᱱᱟ? ᱢᱚᱦᱮᱱᱫᱨᱚ ᱜᱮ᱾ ᱚᱠᱚᱭ ᱠᱚᱲᱟ? ᱵᱟᱝ ᱜᱮ, ᱡᱟᱦᱟᱸᱭ ᱤᱧ ᱠᱤᱢᱤᱱ ᱟᱠᱟᱫᱮᱭᱟ᱾ ᱚ, ᱡᱟᱦᱟᱸᱭ ᱵᱤᱱ, ᱟᱫᱚ ᱱᱤᱛᱚᱜ ᱟᱨ ᱱᱟᱥᱮᱱᱟᱜ ᱞᱤᱧ ᱠᱩᱞᱤ ᱵᱤᱱᱟ, ᱵᱟᱰᱟᱭ ᱢᱟ ᱥᱟᱱᱟᱭᱮᱫ ᱞᱤᱧ ᱜᱮᱭᱟ, ᱱᱤᱛᱚᱝ ᱪᱮᱫ ᱞᱮᱠᱟ ᱟᱹᱵᱤᱱ ᱚᱱᱟ ᱧᱩᱛᱩᱢ ᱠᱚᱭ ᱞᱟᱹᱭ ᱟᱠᱟᱫ ᱵᱤᱱᱟ? ᱱᱤᱛᱚᱜ ᱫᱚ ᱚᱱᱠᱟ ᱫᱚ ᱥᱩᱠᱟᱱᱛᱤ ᱞᱟᱹᱭ ᱟᱠᱟᱫ ᱞᱤᱧᱟ ᱱᱟᱭ, ᱢᱮᱱᱟ ᱱᱚᱣᱟ ᱫᱚ ᱢᱟ ᱜᱮ ᱞᱟᱹᱭ ᱟᱠᱟᱫ ᱞᱤᱧᱟ ᱥᱩᱠᱟᱱᱛᱤ ᱢᱮᱱᱛᱮ᱾ ᱟᱨ ᱱᱤᱛᱚᱜ ᱫᱚ ᱥᱩᱠᱟᱱᱛᱤ ᱟᱠᱟᱱᱟ᱾ ᱦᱳᱭ, ᱦᱳᱭ, ᱚᱱᱟ ᱦᱚᱸ ᱴᱷᱤᱠ ᱜᱮᱭᱟ᱾ ᱮᱱᱠᱷᱟᱱ ᱚᱱᱮ ᱚᱱᱟ ᱜᱮ ᱟᱞᱮ ᱪᱮᱫ ᱞᱮ ᱪᱮᱠᱟᱭ ᱠᱷᱟᱹᱛᱤᱨ ᱱᱚᱣᱟ ᱡᱮ ᱟᱡ ᱞᱮ ᱦᱚᱦᱚᱣᱟᱭᱟ ᱱᱚᱰᱮ, ᱛᱤᱱᱟᱹᱜ ᱠᱷᱟᱨᱟᱯᱚᱜ ᱞᱮᱠᱟ ᱵᱤᱱ ᱵᱩᱡᱷᱟᱹᱣᱮᱫᱼᱟ? ᱟᱹᱞᱤᱧ ᱫᱚ ᱮᱠᱪᱩᱭᱮᱞᱤ ᱫᱚ ᱠᱷᱟᱨᱟᱯᱚᱜ ᱞᱮᱠᱟ ᱜᱮᱞᱤᱧ ᱵᱩᱡᱷᱟᱹᱣᱟ, ᱪᱮᱫᱟᱜ ᱥᱮ ᱤᱧᱤᱡ ᱠᱤᱢᱤᱱ ᱱᱚᱰᱮ ᱵᱤᱱ ᱟᱹᱜᱩᱭᱮᱭᱟ, ᱱᱩᱱᱟᱹᱜ ᱫᱮᱥ ᱫᱩᱱᱤᱭᱟᱹ ᱛᱟᱞᱟ ᱨᱮᱵᱤᱱ ᱡᱷᱟᱯᱟ ᱡᱷᱟᱹᱴᱤᱭᱟ᱾ ᱵᱟᱠᱷᱟᱱ ᱟᱫᱚ ᱚᱱᱟᱜᱮ ᱡᱟᱦᱟᱸ ᱛᱤᱱᱟᱹᱜ ᱠᱟᱛᱷᱟ ᱞᱤᱧ ᱢᱮᱱ ᱫᱟᱲᱮᱭᱟᱜ ᱠᱟᱱᱟ ᱡᱮ ᱢᱮᱰᱤᱠᱮᱞ ᱴᱮᱥᱴ ᱠᱷᱚᱱᱟᱜ ᱫᱚ ᱴᱮᱥᱴ ᱟᱨ ᱱᱚᱣᱟ ᱫᱩᱱᱤᱭᱟᱹ ᱠᱷᱚᱱᱟᱜ ᱠᱷᱚᱵᱚᱨ ᱵᱚ ᱵᱟᱲᱟᱭ ᱫᱟᱲᱮᱭᱟᱜ ᱜᱮᱭᱟ ᱡᱚᱛᱚ ᱦᱚᱲ ᱜᱮ ᱡᱮ ᱯᱨᱚᱠᱨᱤᱛ ᱨᱮ ᱱᱩᱭ ᱠᱚᱲᱟ ᱠᱷᱚᱱᱮ ᱠᱩᱲᱤ ᱟᱠᱟᱱᱟᱭ ᱮᱠᱪᱩᱭᱮᱞᱤ ᱥᱟᱹᱨᱤ ᱪᱮ ᱠᱷᱟᱹᱞᱤ ᱢᱮᱱᱛᱮ᱾ ᱟᱪᱪᱷᱟ, ᱦᱳᱭ, ᱠᱩᱯᱩᱞᱤ ᱠᱩᱯᱩᱞᱤ ᱛᱮᱢᱟ ᱟᱪᱪᱷᱟ ᱟᱹᱜᱩ ᱢᱟ ᱱᱟᱜ ᱵᱤᱱ ᱢᱟᱱᱟ ᱠᱮᱜᱼᱟ, ᱟᱫᱚ ᱡᱮᱦᱮᱛᱩ ᱠᱟᱛᱷᱟ ᱵᱤᱱ ᱤᱫᱤ ᱟᱠᱟᱱ, ᱱᱚᱣᱟ ᱠᱟᱛᱷᱟ ᱢᱟ ᱱᱟᱜ ᱫᱚᱦᱲᱟ ᱵᱟᱝ ᱨᱩᱣᱟᱹᱲ ᱧᱚᱜ ᱜᱚᱫᱚᱜᱼᱟ᱾ ᱟᱫᱚ ᱱᱤᱛᱚᱜ ᱡᱮᱛᱮ ᱵᱮᱲᱟ ᱥᱮᱴᱮᱨ ᱟᱠᱟᱱ, ᱚᱱᱟ ᱜᱮ ᱱᱟᱜ ᱞᱤᱧ ᱠᱩᱞᱤ ᱨᱩᱣᱟᱹᱲᱮᱫ ᱵᱤᱱᱟ, ᱡᱟᱦᱟᱸ ᱵᱤᱱ ᱢᱮᱱᱮᱫᱼᱟ ᱢᱮᱰᱤᱠᱮᱞ ᱴᱮᱥᱴ, ᱢᱮᱰᱤᱠᱮᱞ ᱴᱮᱥᱴ ᱫᱚ ᱟᱹᱵᱤᱱ ᱴᱮᱥᱴ ᱟᱠᱟᱫ ᱟᱹᱵᱤᱱ ᱪᱮ ᱟᱹᱣᱨᱤ ᱵᱤᱱ ᱴᱮᱥᱴᱟ? ᱟᱹᱞᱤᱧ ᱢᱟ ᱢᱮᱰᱤᱠᱮᱞ ᱴᱮᱥᱴ ᱫᱚ ᱪᱮᱫ ᱞᱤᱧ ᱴᱮᱥᱴᱟ? ᱢᱮᱰᱤᱠᱮᱞ ᱴᱮᱥᱴ ᱢᱟ ᱰᱟᱠᱛᱚᱨ ᱢᱟ ᱟᱹᱞᱤᱧ ᱴᱷᱮᱱ ᱜᱮ ᱢᱮᱱᱟᱭ ᱫᱚ᱾ ᱰᱟᱠᱛᱚᱨ ᱢᱮᱱᱟᱭ ᱟᱹᱵᱤᱱ ᱴᱷᱮᱱ? ᱦᱳᱭ, ᱱᱩᱱᱩ ᱰᱟᱠᱛᱚᱨ ᱜᱮ, ᱡᱟᱦᱟᱸᱭ ᱰᱟᱠᱛᱚᱨ ᱵᱚ ᱛᱤᱸᱜᱩ ᱞᱮᱫᱮ ᱛᱟᱦᱮᱸ ᱠᱟᱱᱟ, ᱩᱱᱤ ᱜᱮ ᱰᱟᱠᱛᱚᱨ ᱟᱹᱞᱤᱧ ᱜᱮ᱾ ᱟᱞᱚ, ᱟᱞᱚ, ᱟᱞᱚ ᱯᱮ ᱛᱤᱸᱜᱩᱜᱼᱟ᱾ ᱟᱞᱚ ᱯᱮ ᱛᱤᱸᱜᱩᱜᱼᱟ᱾ ᱟᱞᱚ ᱯᱮ ᱛᱤᱸᱜᱩᱜᱼᱟ᱾ ᱦᱳᱭ, ᱴᱷᱤᱠ ᱜᱮᱵᱤᱱ ᱢᱮᱱᱮᱫᱼᱟ, ᱡᱟᱦᱳᱠ, ᱚᱲᱟᱜ ᱨᱮ ᱢᱮᱱᱟᱭᱟ ᱰᱟᱠᱛᱚᱨ ᱟᱨ ᱨᱩᱜᱤ ᱦᱚᱸ ᱚᱲᱟᱜ ᱨᱮᱜᱮ ᱢᱮᱱᱟᱭᱟ᱾ ᱛᱚ, ᱦᱚᱸ ᱴᱷᱤᱠ ᱜᱮᱭᱟ, ᱚᱱᱟ ᱫᱚ ᱵᱟᱝ ᱜᱮ, ᱪᱮᱫ ᱦᱚᱸ ᱵᱟᱝ ᱜᱮ᱾ ᱛᱚ, ᱡᱤᱱᱤᱥ ᱫᱚ ᱟᱞᱮ ᱫᱚ ᱱᱚᱣᱟ ᱞᱮ ᱧᱟᱢ ᱠᱟᱱᱟ, ᱟᱹᱵᱤᱱ ᱡᱮ ᱱᱤᱛᱚᱜ ᱢᱟᱥᱮ, ᱟᱹᱵᱤᱱ ᱫᱚ ᱠᱩᱲᱤ ᱨᱮᱜᱮ ᱵᱤᱱ ᱞᱮᱠᱷᱟ ᱠᱮᱫᱮᱭᱟ᱾ ᱠᱤᱢᱤᱱ ᱟᱠᱟᱫᱮᱭᱟᱞᱤᱧ, ᱢᱟᱱᱮ ᱫᱚ ᱠᱩᱲᱤ ᱨᱮᱜᱮ ᱞᱤᱧ ᱞᱮᱠᱷᱟ ᱟᱠᱟᱫᱮᱭᱟ᱾ ᱦᱮᱸ᱾ ᱦᱳᱭ᱾ ᱮᱱᱠᱷᱟᱱ ᱟᱞᱮ ᱪᱮᱫ ᱞᱮ ᱢᱮᱱᱮᱫᱼᱟ, ᱟᱞᱮᱭᱟᱜ ᱫᱩᱠ ᱵᱤᱱ ᱵᱩᱡᱷᱟᱹᱣᱟ ᱪᱮ ᱵᱟᱹᱵᱤᱱ ᱵᱩᱡᱷᱟᱹᱣᱟ? ᱵᱩᱡᱷᱟᱹᱣᱟᱞᱤᱧ, ᱪᱮᱫᱟᱜ ᱥᱮ ᱵᱟᱝᱟ? ᱪᱮᱫᱟᱜ ᱵᱟᱹᱞᱤᱧ ᱵᱩᱡᱷᱟᱹᱣᱟ? ᱵᱩᱡᱷᱟᱹᱣ ᱜᱮᱭᱟᱞᱤᱧ᱾ ᱦᱳᱭ, ᱦᱳᱭ᱾ ᱦᱳᱭ, ᱟᱪᱪᱷᱟ, ᱦᱳᱭ, ᱟᱸᱡᱚᱢ ᱵᱤᱱ, ᱟᱨ ᱫᱚᱦᱲᱟ ᱞᱤᱧ ᱠᱩᱞᱤ ᱵᱤᱱᱟ᱾ ᱦᱚᱸ, ᱠᱩᱞᱤ ᱞᱤᱧ ᱵᱤᱱ᱾ ᱟᱪᱪᱷᱟ, ᱡᱮ ᱱᱚᱜᱼᱚᱭ ᱡᱮ ᱟᱞᱮ ᱦᱚᱸ ᱱᱤᱛᱚᱜ ᱢᱟ ᱠᱟᱹᱲᱤ ᱢᱟᱹᱴᱤ ᱱᱟᱦᱟᱜ ᱡᱟᱦᱟᱸ ᱱᱟᱦᱟᱜ ᱞᱮ ᱦᱟᱞ ᱵᱩᱠᱩᱜ ᱠᱟᱱᱟ, ᱱᱚᱣᱟ ᱠᱟᱛᱷᱟ ᱛᱮ ᱫᱚ ᱵᱚᱪᱚᱜ ᱨᱮᱜᱮ, ᱫᱚ ᱵᱟᱹᱴᱤ ᱨᱮᱜᱮ, ᱫᱚ ᱢᱟᱱᱮ ᱫᱚ ᱪᱷᱩᱠᱤ ᱨᱮ ᱢᱮᱱᱟᱜ ᱞᱮ᱾ ᱟᱞᱮ ᱵᱟᱞᱮ ᱵᱩᱴᱟᱹ ᱫᱟᱲᱮᱭᱟᱜ ᱠᱟᱱᱟ᱾ ᱱᱩᱭ ᱠᱚᱲᱟ ᱠᱟᱛᱮ ᱠᱩᱲᱤ ᱟᱠᱟᱱᱟᱭ, ᱡᱟᱦᱳ ᱟᱞᱮ ᱦᱚᱸᱞᱮ ᱯᱟᱹᱛᱭᱟᱹᱜ ᱠᱟᱱ ᱜᱮᱭᱟ᱾ ᱫᱤᱥᱚᱢ ᱦᱚᱲ ᱴᱷᱮᱱ ᱟᱹᱵᱤᱱ ᱡᱮᱛᱮ ᱵᱮᱲᱮ ᱵᱤᱱ ᱞᱟᱹᱭᱮᱜᱼᱟ, ᱡᱮ ᱠᱩᱲᱤ ᱟᱠᱟᱱᱟᱭ, ᱱᱚᱣᱟ ᱦᱚᱸ ᱯᱟᱹᱛᱭᱟᱹᱣ ᱨᱮᱱᱟᱜ ᱠᱟᱛᱷᱟ ᱠᱟᱱ ᱜᱮᱭᱟ᱾ ᱟᱹᱵᱤᱱ ᱦᱚᱸᱵᱤᱱ ᱢᱮᱱᱮᱫᱼᱟ ᱡᱮ ᱢᱮᱰᱤᱠᱮᱞ ᱠᱷᱚᱱ, ᱴᱮᱥᱴ ᱠᱷᱚᱱ ᱮᱴᱟᱜᱟᱜ ᱢᱟᱱᱮ ᱥᱟᱨᱴᱤᱯᱷᱤᱠᱮᱴ ᱫᱚ ᱵᱟᱹᱱᱩᱜᱼᱟ᱾ ᱟᱫᱚ ᱟᱹᱵᱤᱱ ᱢᱟᱵᱤᱱ ᱢᱮᱱᱮᱫᱼᱟ ᱱᱟᱦᱟᱜ ᱡᱟᱦᱟᱸ ᱡᱮ ᱟᱹᱵᱤᱱ ᱴᱷᱮᱱ ᱰᱟᱠᱛᱚᱨ ᱢᱮᱱᱟᱭᱟ, ᱱᱚᱣᱟ ᱦᱚᱸ ᱱᱟᱯᱟᱭ ᱠᱟᱛᱷᱟ ᱠᱟᱱ ᱜᱮᱭᱟ, ᱥᱟᱨᱴᱤᱯᱷᱤᱠᱮᱴ ᱠᱚ ᱯᱟᱞᱮ ᱮᱢ ᱟᱠᱟᱣᱟᱫᱮᱭᱟ᱾ ᱥᱟᱨᱴᱤᱯᱷᱤᱠᱮᱴ ᱴᱮᱥᱴ ᱠᱟᱛᱮ ᱜᱮ ᱱᱟᱦᱟᱜ ᱰᱟᱠᱛᱚᱨ ᱫᱚ ᱱᱚᱰᱮ ᱚᱲᱟᱜ ᱨᱮᱜᱮ ᱰᱟᱠᱛᱚᱨ ᱢᱮᱱᱟᱭᱟ, ᱚᱲᱟᱜ ᱨᱮᱜᱮ ᱨᱩᱜᱤ ᱢᱮᱱᱟᱭᱟ᱾ ᱡᱩᱫᱤ ᱵᱟᱵᱚ ᱯᱟᱹᱛᱭᱟᱹᱜ ᱠᱟᱱᱟ, ᱮᱱᱠᱷᱟᱱ ᱡᱚᱛᱚ ᱦᱚᱲᱛᱮ ᱜᱚᱲᱚ ᱜᱚᱯᱚᱲᱚ ᱠᱟᱛᱮ ᱟᱨᱦᱚᱸ ᱮᱴᱟᱜ ᱢᱮᱰᱤᱠᱮᱞ ᱵᱚ ᱤᱫᱤ ᱵᱤᱰᱟᱹᱣ ᱠᱤᱱᱟ᱾ ᱦᱳᱭ, ᱚᱱᱟᱜᱮ ᱟᱫᱚ ᱞᱤᱧ ᱢᱮᱱᱮᱫᱼᱟ, ᱚᱱᱟ ᱢᱮᱰᱤᱠᱮᱞ ᱴᱮᱥᱴ ᱢᱟ ᱱᱟᱦᱟᱜ ᱟᱹᱵᱤᱱ ᱵᱤᱱ ᱠᱚᱨᱟᱣ ᱟᱠᱟᱫᱼᱟ ᱥᱮ ᱯᱟᱪᱮ ᱚᱱᱟ ᱥᱟᱨᱴᱤᱯᱷᱤᱠᱮᱴ ᱠᱚ ᱢᱮᱱᱟᱜ ᱠᱷᱟᱱ? ᱟᱹᱞᱤᱧ ᱫᱚ ᱵᱟᱹᱞᱤᱧ ᱠᱚᱨᱟᱣ ᱟᱠᱟᱫᱼᱟ, ᱦᱚᱯᱚᱱ ᱛᱤᱧ᱾ ᱦᱳᱭ, ᱟᱹᱵᱤᱱ ᱫᱚ ᱵᱟᱝ᱾ ᱦᱚᱯᱚᱱ ᱛᱤᱧ ᱜᱮ ᱱᱟᱦᱟᱜ ᱠᱚᱨᱟᱣ ᱟᱠᱟᱫ ᱱᱚᱣᱟ ᱫᱚ᱾ ᱦᱚᱯᱚᱱ ᱫᱚ, ᱦᱳᱭ, ᱩᱱᱤ ᱜᱮ ᱰᱟᱠᱛᱚᱨ ᱫᱚ᱾ ᱦᱳᱭ, ᱚᱱᱟᱜᱮ ᱱᱟᱦᱟᱜ, ᱚᱱᱟᱜᱮ ᱵᱟᱵᱟ ᱱᱟᱦᱟᱜ ᱞᱤᱧ ᱠᱩᱞᱤᱭᱮᱫ ᱵᱤᱱᱟ, ᱚᱱᱟᱜᱮ ᱡᱟᱦᱟᱸ ᱠᱟᱛᱷᱟ ᱵᱤᱱ ᱨᱚᱲ ᱠᱮᱜᱼᱟ, ᱚᱱᱟ ᱠᱟᱛᱷᱟ ᱜᱮ᱾ ᱦᱚᱯᱚᱱ ᱢᱮᱰᱤᱠᱮᱞ ᱴᱮᱥᱴ ᱮ ᱠᱚᱨᱟᱣ ᱟᱠᱟᱫᱼᱟ, ᱟᱫᱚ ᱦᱚᱯᱚᱱ ᱚᱱᱟᱜᱮ ᱱᱟᱦᱟᱜ ᱥᱟᱨᱴᱤᱯᱷᱤᱠᱮᱴ ᱮ ᱮᱢ ᱟᱠᱟᱣᱟᱫ ᱛᱮ ᱪᱮ ᱵᱟᱝᱟ, ᱟᱵᱚ ᱴᱷᱮᱱ ᱦᱩᱱᱟᱹᱝ ᱚᱱᱟ ᱜᱮᱞᱮ ᱫᱮᱠᱷᱟᱣ ᱧᱚᱜ ᱦᱚᱪᱚᱭᱮᱭᱟ᱾ ᱟᱪᱪᱷᱟ, ᱟᱨ ᱢᱤᱫᱴᱤᱡ ᱠᱟᱛᱷᱟ, ᱡᱩᱫᱤ ᱚᱱᱟ ᱵᱤᱱ ᱠᱩᱥᱪᱮᱱ ᱠᱤᱫᱤᱧᱟ, ᱟᱹᱞᱤᱧ ᱦᱚᱸ ᱢᱤᱫᱴᱟᱝ ᱮᱱᱥᱟᱨ ᱞᱤᱧ ᱮᱢᱟ ᱵᱤᱱᱟ᱾ ᱡᱩᱫᱤ ᱡᱟᱦᱟᱸ ᱞᱮᱠᱟ ᱥᱟᱨᱴᱤᱯᱷᱤᱠᱮᱴ ᱡᱩᱫᱤ ᱚᱰᱚᱠ ᱟᱠᱟᱱᱟ, ᱚᱱᱟ ᱥᱟᱨᱴᱤᱯᱷᱤᱠᱮᱴ ᱫᱚ ᱟᱹᱵᱤᱱ ᱞᱤᱧ ᱦᱚᱵᱚᱨ ᱟᱹᱜᱩ ᱟᱹᱵᱤᱱᱟ ᱥᱮ ᱪᱮᱫ ᱞᱤᱧ ᱪᱤᱠᱟᱹᱭᱟ? ᱦᱚᱸ, ᱚᱱᱟ ᱢᱟ ᱨᱟᱹᱥᱠᱟᱹ ᱨᱮᱱᱟᱜ ᱠᱟᱛᱷᱟ ᱠᱟᱱᱟ᱾ ᱦᱚᱵᱚᱨ ᱟᱹᱜᱩ ᱠᱟᱛᱷᱟ ᱫᱚ ᱟᱹᱞᱤᱧ ᱚᱱᱟ ᱵᱟᱹᱞᱤᱧ, ᱟᱹᱞᱤᱧ ᱵᱤᱱ ᱮᱢᱟ ᱟᱹᱞᱤᱧᱟ, ᱚᱱᱟ ᱠᱟᱛᱷᱟ ᱫᱚ ᱵᱟᱝ᱾ ᱫᱤᱥᱚᱢ ᱨᱮ ᱢᱤᱫᱴᱟᱝ ᱥᱟᱨᱴᱤᱯᱷᱤᱠᱮᱴ ᱵᱤᱱ ᱧᱟᱢ ᱠᱮᱭᱟ ᱡᱮ ᱟᱹᱵᱤᱱ ᱱᱚᱣᱟ ᱢᱤᱫᱴᱟᱝ ᱠᱚᱲᱟ ᱠᱟᱛᱮ ᱠᱩᱲᱤ ᱞᱮᱱᱟᱭ ᱢᱮᱱᱛᱮ, ᱟᱹᱵᱤᱱ ᱫᱚ ᱵᱟᱹᱵᱤᱱ ᱧᱟᱢᱟ, ᱟᱡ ᱮ ᱧᱟᱢᱟ᱾ ᱥᱟᱨᱴᱤᱯᱷᱤᱠᱮᱴ ᱡᱩᱫᱤ ᱟᱨᱦᱚᱸ ᱤᱧ ᱧᱩᱛᱩᱢ ᱛᱮ ᱢᱤᱫᱴᱟᱝ ᱥᱟᱨᱴᱤᱯᱷᱤᱠᱮᱴ ᱦᱤᱡᱩᱜ ᱛᱟᱭᱟ᱾ ᱟᱸᱡᱚᱢ ᱵᱤᱱ, ᱟᱸᱡᱚᱢ ᱵᱤᱱ᱾ ᱱᱚᱣᱟ ᱫᱚ ᱟᱵᱚ ᱫᱤᱥᱚᱢ ᱨᱮ ᱡᱟᱦᱟᱸ ᱜᱮᱵᱚ ᱡᱟᱨᱣᱟ ᱟᱠᱟᱱ ᱡᱚᱛᱚ ᱦᱚᱲ ᱵᱚ ᱯᱟᱹᱛᱭᱟᱹᱣ ᱞᱟᱹᱜᱤᱫ ᱠᱷᱚᱡᱚᱜᱚᱜ ᱠᱟᱱᱟ᱾ ᱟᱪᱪᱷᱟ, ᱚᱱᱟ ᱠᱟᱛᱷᱟ ᱜᱮ᱾ ᱯᱟᱹᱛᱭᱟᱹᱣ ᱞᱟᱹᱜᱤᱫ ᱠᱷᱚᱡᱚᱜᱚᱜ ᱠᱟᱱᱟ ᱡᱮ ᱮᱠᱪᱩᱭᱮᱞᱤ ᱱᱚᱝᱠᱟ ᱜᱮ ᱫᱩᱱᱤᱭᱟᱹ ᱨᱮ ᱪᱟᱹᱞᱩ ᱟᱠᱟᱱᱟ, ᱪᱟᱹᱞᱩᱭᱮᱱᱟ, ᱡᱮ ᱦᱩᱭᱮᱱᱟ᱾ ᱟᱞᱮ ᱫᱚ ᱱᱚᱣᱟ ᱞᱮ ᱠᱷᱚᱡᱚᱜ ᱠᱟᱱᱟ ᱡᱮ ᱟᱹᱵᱤᱱ ᱵᱮᱵᱟᱹᱲᱤᱡ ᱫᱚ ᱟᱞᱚᱵᱤᱱ ᱵᱷᱟᱹᱵᱤᱭᱟ᱾ ᱚᱱᱟᱛᱮ ᱟᱹᱵᱤᱱ ᱡᱩᱫᱤ ᱥᱟᱨᱴᱤᱯᱷᱤᱠᱮᱴ ᱡᱩᱫᱤ ᱵᱤᱱ ᱫᱮᱠᱷᱟᱣ ᱫᱟᱲᱮᱭᱟᱜᱼᱟ, ᱮᱱᱠᱷᱟᱱ ᱢᱟ ᱟᱞᱮ ᱡᱚᱛᱚ ᱞᱮ ᱯᱟᱹᱛᱭᱟᱹᱣ ᱮᱱᱟ᱾ ᱟᱹᱵᱤᱱ ᱱᱤᱛᱚᱜ ᱞᱮ ᱪᱷᱟᱹᱴᱭᱟᱹᱨᱟ ᱡᱮ ᱱᱩᱭ ᱫᱚ ᱱᱚᱝᱠᱟ ᱵᱚ ᱧᱩᱛᱩᱢ ᱠᱮᱫᱮᱭᱟ᱾ ᱚᱱᱟ ᱫᱚ ᱴᱷᱤᱠ ᱠᱟᱛᱷᱟ ᱠᱟᱱᱟ, ᱴᱷᱤᱠ ᱠᱟᱛᱷᱟ ᱠᱟᱱᱟ, ᱴᱷᱤᱠ ᱵᱤᱱ ᱨᱚᱲ ᱟᱠᱟᱫᱼᱟ ᱡᱮ ᱱᱩᱭ ᱫᱚ ᱟᱨ ᱛᱷᱚᱲᱟ ᱵᱚ ᱪᱷᱟᱹᱴᱭᱟᱹᱨ ᱟᱹᱨᱩᱭᱮᱭᱟ᱾ ᱟᱫᱚ, ᱦᱳᱭ, ᱟᱹᱵᱤᱱ ᱟᱸᱡᱚᱢ ᱵᱤᱱ, ᱟᱫᱚ ᱟᱞᱮ ᱫᱚ ᱱᱚᱝᱠᱟ ᱜᱮᱞᱮ ᱴᱷᱟᱹᱣᱠᱟᱹ ᱩᱨᱤᱡ ᱟᱠᱟᱫᱼᱟ᱾ ᱟᱞᱮ ᱞᱮ ᱴᱷᱟᱹᱣᱠᱟᱹ ᱩᱨᱤᱡ ᱟᱠᱟᱫᱼᱟ, ᱩᱱᱤ ᱟᱹᱵᱤᱱ, ᱟᱹᱵᱤᱱᱤᱡ ᱠᱤᱢᱤᱱ ᱟᱹᱵᱤᱱ ᱱᱚᱰᱮ ᱟᱹᱜᱩ ᱠᱟᱛᱮ ᱵᱤᱱ ᱫᱚᱦᱚᱭᱮᱭᱟ᱾ ᱟᱨ ᱢᱤᱫ ᱵᱟᱨ ᱯᱚᱫ ᱞᱮ ᱜᱟᱞᱢᱟᱨᱟᱣᱟ᱾ ᱟᱹᱵᱤᱱ ᱟᱞᱮᱭᱟᱜ ᱠᱟᱛᱷᱟ ᱵᱤᱱ ᱟᱸᱡᱚᱢᱟ ᱪᱮ ᱚᱠᱚᱭᱟᱜ ᱠᱟᱛᱷᱟ ᱵᱤᱱ ᱟᱸᱡᱚᱢᱟ, ᱚᱱᱟ ᱫᱚ ᱟᱹᱵᱤᱱ ᱵᱤᱱ ᱵᱤᱪᱟᱹᱨᱟ, ᱠᱤᱱᱛᱩ ᱟᱞᱮ ᱞᱮ ᱢᱮᱱᱮᱜᱼᱟ ᱟᱹᱜᱩ ᱠᱟᱛᱮ ᱵᱤᱱ ᱫᱚᱦᱚᱭᱮᱭᱟ᱾ ᱟᱹᱞᱤᱧ ᱫᱚ ᱟᱹᱞᱤᱧᱤᱡ ᱠᱤᱢᱤᱱ ᱫᱚ ᱱᱩᱱᱟᱹᱜ ᱫᱮᱥ ᱫᱷᱟᱹᱨᱛᱤ ᱛᱟᱞᱟ ᱨᱮᱫᱚ ᱵᱟᱹᱞᱤᱧ ᱟᱹᱜᱩ ᱫᱟᱲᱮᱭᱟᱭᱟ᱾ ᱛᱚᱵᱮ ᱱᱚᱰᱮ ᱢᱤᱫᱴᱟᱝ ᱡᱤᱱᱤᱥᱴᱟ ᱞᱤᱧ ᱨᱚᱲ ᱦᱚᱴᱚ ᱫᱟᱲᱮᱭᱟᱜ ᱠᱟᱱᱟ ᱡᱮ ᱟᱹᱞᱤᱧ ᱫᱚ ᱟᱹᱞᱤᱧᱟᱜ ᱥᱟᱨᱴᱤᱯᱷᱤᱠᱮᱴ ᱫᱚ ᱱᱟᱦᱟᱜ ᱫᱷᱤᱱᱟᱹᱝ ᱮ ᱵᱮᱱᱟᱣ ᱟᱹᱞᱤᱧᱟ᱾ ᱦᱮᱞᱳ᱾ ᱦᱩᱭᱱᱟ, ᱦᱩᱭᱱᱟ᱾ ᱟᱹᱵᱤᱱ ᱢᱮᱱ ᱠᱮᱜᱼᱟ ᱵᱤᱱ ᱦᱚᱸ, ᱴᱷᱤᱠ ᱜᱮᱭᱟ᱾ ᱟᱪᱪᱷᱟ, ᱦᱳᱭ, ᱦᱚᱸ, ᱪᱟᱵᱟᱭᱮᱱᱟ᱾ ᱟᱪᱪᱷᱟ, ᱴᱷᱤᱠ ᱜᱮᱭᱟ᱾ ᱠᱚᱲᱠᱩᱪᱟᱹ ᱢᱟᱹᱡᱷᱤ ᱵᱟᱵᱟ, ᱠᱚᱲᱠᱩᱪᱟᱹ ᱢᱟᱹᱡᱷᱤ ᱵᱟᱵᱟ, ᱟᱫᱚ ᱱᱟᱥᱮᱱᱟᱜ ᱟᱨ ᱫᱚᱦᱲᱟ ᱞᱤᱧ ᱠᱩᱞᱤ ᱧᱚᱜ ᱜᱚᱫ ᱵᱤᱱᱟ᱾ ᱡᱟᱦᱟᱸ ᱛᱤᱱᱟᱹᱜ ᱠᱚᱲᱟ ᱦᱟᱱᱛᱮ ᱱᱟᱛᱮ ᱟᱞᱚ ᱯᱮ ᱢᱮᱱᱟ ᱛᱟᱵᱚ᱾ ᱢᱟᱹᱡᱷᱤ ᱵᱟᱵᱟ, ᱱᱚᱣᱟ ᱥᱟᱵ ᱧᱚᱜ ᱵᱤᱱ ᱛᱟᱵᱚ᱾ ᱟᱹᱞᱤᱧ ᱞᱤᱧ, ᱡᱮᱛᱮ ᱵᱮᱲᱟ ᱟᱹᱵᱤᱱ ᱦᱚᱸ ᱱᱚᱰᱮ ᱵᱤᱱ ᱫᱩᱲᱩᱵ ᱟᱠᱟᱱ ᱜᱮᱭᱟ, ᱟᱹᱵᱤᱱ ᱦᱚᱸ ᱜᱟᱯᱟᱞᱢᱟᱨᱟᱣ ᱵᱤᱱ ᱟᱸᱡᱚᱢᱮᱫ ᱜᱮ ᱛᱟᱵᱚᱱᱟ, ᱵᱚᱭᱦᱟ ᱠᱚᱦᱚᱸ ᱚᱱᱟ ᱜᱮᱠᱚ ᱢᱮᱱᱮᱜᱼᱟ, ᱢᱟ ᱵᱟᱝᱢᱟ ᱱᱚᱰᱮ ᱡᱟᱦᱟᱸ ᱛᱤᱱᱟᱹᱜ ᱜᱚᱢᱠᱮ ᱠᱚᱠᱚ ᱫᱩᱲᱩᱵ ᱟᱠᱟᱱ ᱛᱟᱵᱚᱱᱟ, ᱩᱱᱠᱩ ᱦᱚᱸ ᱱᱟᱯᱟᱭᱟᱜ ᱜᱮᱠᱚ ᱢᱮᱱᱮᱜᱼᱟ᱾ ᱟᱫᱚ ᱚᱱᱟ ᱢᱚᱛᱟᱢᱚᱛ ᱦᱤᱥᱟᱹᱵ ᱛᱮ ᱟᱹᱵᱤᱱ ᱟᱹᱜᱩ ᱱᱟᱦᱟᱜ ᱫᱚ ᱱᱤᱦᱟᱹᱛᱤ ᱜᱮᱠᱚ ᱢᱮᱱᱮᱜᱼᱟ᱾ ᱟᱫᱚ ᱚᱱᱟᱜᱮ ᱟᱹᱵᱤᱱ ᱠᱟᱛᱷᱟ ᱛᱤᱱᱟᱹᱜ ᱵᱤᱱ ᱵᱟᱛᱟᱣᱮᱜᱼᱟ ᱪᱮ ᱵᱟᱹᱵᱤᱱ ᱵᱟᱛᱟᱣᱮᱜᱼᱟ? ᱵᱟᱥ, ᱢᱟᱹᱡᱷᱤ ᱵᱟᱵᱟ, ᱟᱹᱵᱤᱱ ᱴᱷᱮᱱ ᱠᱟᱛᱷᱟ ᱟᱹᱞᱤᱧ ᱞᱤᱧ ᱮᱢᱟ ᱟᱹᱵᱤᱱ ᱠᱟᱱᱟ, ᱠᱟᱛᱷᱟ ᱞᱤᱧ ᱮᱢᱟ ᱟᱹᱵᱤᱱ ᱠᱟᱱᱟ, ᱟᱹᱵᱤᱱ ᱡᱟᱦᱟᱱᱟᱜ ᱵᱮᱵᱟᱹᱲᱤᱡ ᱚᱯᱚᱢᱟᱱ ᱞᱮᱠᱟ ᱵᱤᱱ ᱵᱩᱡᱷᱟᱹᱣᱮᱜᱼᱟ, ᱟᱹᱵᱤᱱ ᱨᱚᱲ ᱡᱟᱦᱟᱸ ᱞᱮᱠᱟᱛᱮ ᱟᱵᱮ ᱚᱱᱟ ᱨᱟᱥᱛᱟ ᱠᱞᱤᱭᱟᱨ ᱠᱟᱛᱮ ᱞᱮ ᱟᱹᱜᱩᱭᱮᱭᱟ, ᱡᱟᱦᱟᱸ ᱞᱮᱠᱟ ᱵᱮᱵᱚᱦᱟᱨ ᱢᱮᱱᱟᱜ ᱛᱟᱭᱟ, ᱡᱮᱦᱮᱛᱩ ᱦᱚᱲ ᱠᱚ ᱢᱮᱱᱮᱜᱼᱟ, ᱡᱚᱛᱚ ᱦᱚᱲ ᱜᱮᱵᱚ ᱢᱮᱱᱮᱜᱼᱟ, ᱪᱮᱛᱟᱱ ᱨᱮ ᱵᱚᱸᱜᱟᱭ ᱫᱮᱡ ᱟᱠᱟᱱᱟ, ᱚᱱᱠᱟ ᱜᱮ ᱵᱚᱸᱜᱟ ᱞᱮᱠᱟ ᱜᱮᱞᱮ ᱟᱹᱜᱩᱭᱮᱭᱟ, ᱥᱟᱢᱱᱟ ᱨᱮ ᱱᱚᱰᱮ ᱛᱤᱸᱜᱩᱱ ᱢᱟᱭ, ᱟᱥᱤᱨᱵᱟᱫᱽ ᱦᱚᱴᱚ ᱟᱞᱮ ᱢᱟᱭ, ᱠᱟᱛᱷᱟ ᱮᱢᱟ ᱟᱞᱮ ᱢᱟᱭ᱾ ᱵᱟᱥ, ᱤᱱᱟᱹᱜ ᱜᱮᱞᱮ ᱠᱷᱚᱡᱽ ᱠᱟᱱᱟ᱾ ᱠᱟᱱᱟ, ᱦᱟᱨᱞᱟ ᱜᱩᱨᱞᱟᱹ ᱵᱟᱝᱟ, ᱚᱱᱟ ᱥᱟᱞᱟᱜ ᱛᱮ ᱩᱱᱤ ᱟᱹᱰᱤ ᱜᱷᱟᱹᱲᱤᱡ ᱱᱚᱰᱮ ᱫᱚ ᱵᱟᱝᱵᱚᱱ ᱫᱚᱦᱚᱭᱮᱭᱟ᱾ ᱟᱹᱰᱤ ᱜᱷᱟᱹᱲᱤᱡ ᱫᱚ ᱵᱟᱝᱜᱮ, ᱠᱷᱟᱹᱞᱤ ᱦᱤᱡᱩᱜᱼᱟᱭ, ᱫᱩᱲᱩᱵᱟᱭ, ᱢᱤᱫ ᱵᱟᱨ ᱯᱚᱫ ᱠᱟᱛᱷᱟᱭ ᱢᱮᱱᱟ, ᱤᱱᱟᱹ ᱛᱮᱜᱮ ᱥᱟᱭ᱾ ᱪᱮᱫᱟᱜ ᱡᱮ ᱱᱤᱱᱟᱹᱜ ᱞᱤᱧ ᱱᱮᱦᱚᱨᱚᱜ ᱠᱟᱱᱟ, ᱱᱤᱱᱟᱹᱜ ᱞᱤᱧ ᱱᱮᱦᱚᱨᱚᱜ ᱠᱟᱱᱟ, ᱢᱟᱱᱮ ᱟᱡ ᱥᱟᱞᱟᱜ ᱛᱮ ᱟᱡ ᱮᱠᱞᱟ ᱢᱟ ᱵᱟᱭ ᱦᱤᱡᱩᱜᱼᱟ, ᱟᱡ ᱟᱭᱳ ᱦᱚᱸᱭ ᱦᱤᱡᱩᱜᱼᱟ᱾ ᱮᱱᱟᱝ ᱠᱷᱚᱱ ᱞᱤᱧ ᱢᱮᱱᱟ, ᱟᱡ ᱟᱭᱳ ᱦᱚᱸᱭ ᱦᱤᱡᱩᱜ ᱜᱮᱭᱟ, ᱵᱟᱝ ᱟᱡ ᱦᱤᱞᱤ ᱦᱚᱸᱭ ᱦᱤᱡᱩᱜ ᱜᱮᱭᱟ, ᱦᱤᱞᱤ ᱠᱚ ᱵᱚᱠᱚᱛ ᱠᱩᱲᱤ ᱦᱚᱸᱠᱚ ᱦᱤᱡᱩᱜ ᱜᱮᱭᱟ, ᱦᱟᱱᱟ ᱦᱟᱧᱦᱟᱨ ᱠᱚ ᱦᱤᱡᱩᱜ ᱜᱮᱭᱟ, ᱟᱹᱰᱤ ᱠᱚᱥᱮ ᱡᱚᱛᱚ ᱜᱮᱠᱚ ᱦᱤᱡᱩᱜ ᱜᱮᱭᱟ᱾ ᱛᱚᱵᱮ ᱚᱱᱟᱛᱮ ᱟᱹᱞᱤᱧᱟᱜ ᱱᱮᱦᱚᱨ, ᱡᱩᱫᱤ ᱦᱤᱡᱩᱜ ᱠᱟᱱᱟ, ᱮᱱᱠᱷᱟᱱ ᱟᱵᱚ ᱵᱷᱚᱠ ᱥᱚᱝ ᱫᱚ ᱵᱟᱵᱚ ᱢᱮᱱᱟ, ᱪᱤᱠᱟᱹᱛᱮ ᱟᱭᱳ ᱠᱟᱱᱟᱭ᱾ ᱦᱳᱭ, ᱱᱚᱣᱟ ᱫᱚ ᱢᱟᱱᱮ ᱱᱤᱛᱚᱜ ᱢᱟᱲᱟᱝ ᱨᱮᱜᱮ ᱞᱤᱧ ᱢᱮᱱ ᱠᱟᱜ ᱠᱟᱱᱟ, ᱟᱭᱳ ᱦᱚᱲ ᱫᱚ ᱟᱭᱳ ᱦᱚᱲ ᱞᱮᱠᱟ ᱜᱮᱵᱚᱱ ᱢᱟᱱᱟᱣ ᱠᱚᱣᱟ᱾ ᱛᱮᱦᱮᱧ ᱱᱩᱭ ᱫᱚ ᱵᱟᱭ ᱵᱟᱢᱵᱟᱞ ᱟᱠᱟᱱᱟ, ᱵᱟᱭ ᱵᱟᱹᱪᱠᱟᱹᱨ ᱟᱠᱟᱱᱟ, ᱵᱟᱭ ᱪᱮᱠᱟ ᱟᱠᱟᱱᱟ, ᱥᱚᱢᱟᱡᱽ ᱛᱮᱜᱮ ᱥᱚᱢᱟᱡᱽ ᱨᱮᱭᱟᱜ ᱵᱚᱱ ᱜᱟᱞᱚᱪᱚᱜ᱾ ᱦᱳᱭ, ᱚᱱᱮ ᱚᱱᱟ ᱠᱟᱛᱷᱟ ᱜᱮ ᱡᱚᱛᱚ ᱜᱮ ᱢᱟᱱᱮ ᱵᱚᱱ ᱟᱸᱡᱚᱢᱟ᱾ ᱱᱚᱣᱟ ᱡᱮᱦᱮᱛᱩ ᱠᱚᱨᱠᱩᱪᱤᱭᱟᱹ ᱠᱚᱲᱟ ᱟᱯᱟᱛᱮ ᱢᱮᱱ ᱠᱮᱜᱼᱟ ᱡᱮ ᱢᱤᱫ ᱟᱨᱯᱟ ᱵᱟᱨ ᱟᱨᱯᱟ ᱪᱷᱟᱲᱟ ᱠᱟᱛᱮ ᱵᱚᱱ ᱤᱭᱟᱹᱭᱟ᱾ ᱛᱚᱵᱮ ᱠᱟᱹᱲᱤᱢᱟᱹᱴᱤ ᱢᱟᱹᱡᱷᱤ ᱡᱟᱦᱟᱸ ᱞᱮᱠᱟ ᱦᱤᱡᱩᱜ ᱵᱮᱲᱟ ᱨᱮ ᱢᱮᱱᱟᱭ, ᱚᱠᱚᱭ ᱠᱚᱲᱟ ᱦᱚᱸ ᱩᱱᱤ ᱪᱮᱛᱟᱱ ᱨᱮ ᱛᱤ ᱵᱟᱵᱚ ᱚᱲᱟᱣᱟ ᱟᱨ ᱵᱟᱝᱢᱟ ᱠᱟᱹᱲᱤᱢᱟᱹᱴᱤ ᱢᱟᱹᱡᱷᱤᱭᱟᱜ ᱠᱟᱛᱷᱟ ᱵᱟᱵᱚ ᱛᱟᱲᱟᱢ ᱯᱟᱨᱚᱢᱟ᱾ ᱪᱮᱠᱟᱛᱮ ᱟᱹᱜᱩᱭᱮᱭᱟ ᱵᱚᱱ, ᱡᱩᱫᱤ ᱧᱮᱧᱮᱞ ᱠᱟᱱᱟ, ᱧᱮᱞᱮᱭᱟ ᱵᱚᱱ᱾ ᱟᱨ ᱵᱟᱝᱠᱷᱟᱱ ᱵᱚᱱ ᱰᱷᱟᱠᱟ ᱵᱷᱤᱲᱟᱹᱣᱟ, ᱮᱢᱟᱱᱚᱜᱼᱟ ᱵᱚᱱ, ᱚᱱᱠᱟ ᱫᱚ ᱵᱟᱝ ᱜᱮ᱾ ᱪᱮᱠᱟᱛᱮ ᱮᱱᱟᱝ ᱠᱷᱚᱱ ᱞᱤᱧ ᱢᱮᱱᱟ, ᱢᱟ ᱛᱟᱨᱟᱬᱤ ᱟᱭᱳᱭ ᱥᱟᱫᱚᱢ ᱠᱟᱱᱟᱭ, ᱡᱮᱦᱮᱛᱩ ᱱᱤᱛᱚᱜ ᱟᱡ ᱪᱮᱛᱟᱱ ᱨᱮ ᱥᱟᱫᱚᱢ ᱢᱮᱱᱟᱜ, ᱵᱚᱸᱜᱟ ᱢᱮᱱᱟᱜ ᱟᱠᱟᱫ ᱛᱟᱭᱟ᱾ ᱡᱩᱫᱤ ᱟᱵᱚ ᱵᱚᱱ ᱡᱚᱴᱮᱫᱮᱭᱟ, ᱮᱢᱟᱱᱮᱭᱟ ᱵᱚᱱ, ᱚᱱᱟ ᱦᱚᱸ ᱵᱟᱭ᱾ ᱠᱟᱹᱲᱤᱢᱟᱹᱴᱤ ᱨᱤᱱ ᱠᱚᱲᱟ ᱠᱚ ᱡᱟᱦᱟᱸ ᱜᱮ ᱢᱮᱱᱟᱜ ᱟᱠᱟᱫ ᱵᱚᱱ, ᱛᱚ ᱱᱤᱛᱚᱜ ᱡᱟᱦᱟᱸ ᱠᱚᱨᱠᱩᱪᱤᱭᱟᱹ ᱢᱟᱹᱡᱷᱤ ᱵᱟᱵᱟ ᱪᱟᱞᱟᱜ ᱠᱟᱱᱟ, ᱟᱵᱚ ᱥᱩᱠᱞᱟᱞ ᱟᱹᱜᱩ, ᱢᱮᱱᱫᱚ ᱢᱚᱱᱫᱤᱨ ᱢᱚᱲᱚᱯ ᱚᱱᱟ ᱫᱩᱣᱟᱹᱨ ᱴᱷᱮᱱ ᱠᱷᱚᱱ ᱜᱮ ᱟᱵᱚᱨᱮᱱ ᱠᱚᱲᱟ ᱵᱟᱱᱟᱨ ᱥᱟᱭᱤᱰ ᱛᱮᱠᱚ ᱛᱟᱦᱮᱱᱟ, ᱡᱮᱢᱚᱱ ᱟᱹᱠᱤᱱ ᱪᱮᱛᱟᱱ, ᱟᱹᱠᱤᱱ ᱥᱟᱢᱟᱝ ᱨᱮ ᱥᱩᱨ ᱨᱮ ᱟᱞᱚ ᱠᱚ ᱥᱩᱨᱩᱜ ᱢᱟ ᱢᱮᱱᱛᱮ᱾ ᱠᱩᱪᱤᱭᱟᱹ ᱢᱟᱹᱡᱷᱤ ᱵᱟᱵᱟ, ᱟᱹᱵᱤᱱ ᱡᱟᱦᱟᱸ ᱞᱮᱠᱟ ᱵᱤᱱ ᱢᱮᱱᱮᱜᱼᱟ, ᱟᱹᱵᱤᱱ ᱦᱚᱲ ᱜᱮ ᱟᱸᱡᱚᱢ ᱟᱠᱚ ᱵᱤᱱ᱾ ᱟᱹᱞᱤᱧ ᱱᱚᱝᱠᱟ, ᱤᱧ ᱫᱚ ᱱᱚᱣᱟ ᱯᱨᱚᱥᱤᱡᱚᱨ ᱱᱚᱝᱠᱟ ᱠᱟᱛᱮᱧ ᱠᱷᱚᱡᱚᱜ ᱠᱟᱱᱟ, ᱱᱚᱣᱟ ᱦᱚᱲ ᱟᱸᱡᱚᱢ ᱟᱠᱚ ᱵᱤᱱ ᱢᱟ᱾ ᱛᱚ ᱟᱯᱮ ᱡᱟ ᱥᱟᱱᱟᱢ ᱦᱚᱲ ᱜᱮ ᱛᱟᱵᱚᱱ ᱯᱮ ᱢᱮᱱᱮᱜᱼᱟ, ᱵᱟᱝᱟ ᱡᱮ ᱵᱟᱝᱟ, ᱦᱚᱸ ᱴᱷᱤᱠᱟ, ᱟᱹᱜᱩ ᱞᱟᱹᱜᱤᱫ ᱦᱚᱨ ᱢᱤᱫᱴᱟᱝ ᱢᱮᱱᱟᱜᱼᱟ, ᱵᱮᱵᱚᱥᱛᱷᱟᱭᱟᱵᱚᱱ ᱛᱚᱵᱚᱱ ᱟᱹᱜᱩᱭᱟ᱾ ᱛᱚ ᱢᱤᱫᱴᱟᱝ ᱱᱤᱛᱚᱜ ᱱᱩᱠᱩ ᱜᱟᱹᱠᱷᱩᱲ ᱠᱚᱠᱚ ᱫᱩᱲᱩᱵ ᱟᱠᱟᱱ ᱛᱟᱵᱚᱱᱟ, ᱱᱚᱜᱼᱚᱭ ᱢᱟᱨᱟᱝ ᱠᱟᱛᱷᱟ ᱨᱮ ᱢᱮᱱ ᱠᱟᱜ ᱢᱮ, ᱩᱱᱤ ᱢᱟ ᱪᱷᱤ ᱛᱷᱩ ᱮᱢᱟᱱ ᱛᱮᱢᱟᱱ ᱚᱱᱠᱟ ᱦᱚᱸ ᱵᱟᱭ ᱥᱟᱦᱟᱣ, ᱨᱮᱥᱴᱨᱤᱠᱥᱚᱱ ᱛᱮ ᱛᱟᱦᱮᱱ ᱫᱚᱨᱠᱟᱨ ᱠᱟᱱ ᱜᱮᱭᱟ᱾ ᱚᱠᱚᱭ ᱵᱟᱠᱷᱟᱱ ᱟᱡ ᱥᱩᱨᱟᱭᱟ, ᱟᱡ ᱦᱚᱸ ᱵᱤᱯᱚᱫ ᱟᱞᱚ ᱧᱟᱢ ᱠᱷᱟᱹᱛᱤᱨ ᱛᱮ᱾ ᱟᱫᱚ ᱱᱚᱣᱟ ᱡᱤᱱᱤᱥ ᱛᱮᱧ ᱜᱚᱲᱚᱜ ᱠᱟᱱᱟ ᱤᱧ ᱫᱚ, ᱡᱮ ᱱᱩᱠᱩ ᱜᱟᱹᱠᱷᱩᱲᱤᱭᱟᱹ ᱠᱟᱹᱴᱤᱡ ᱫᱟᱭᱤᱛᱛᱚ ᱠᱚ ᱤᱫᱤ ᱫᱚᱨᱠᱟᱨ᱾ ᱯᱟᱨᱜᱟᱱᱟ, ᱢᱟᱹᱡᱷᱤ, ᱫᱮᱥ ᱯᱟᱨᱜᱟᱱᱟ, ᱟᱨ ᱵᱟᱝ ᱱᱩᱠᱩ ᱡᱟᱦᱟᱸ ᱛᱤᱱᱟᱹᱜ ᱛᱟᱵᱚ ᱜᱟᱹᱠᱷᱩᱲ ᱜᱚᱢᱠᱮ ᱠᱚ ᱫᱟᱭᱤᱛᱛᱚ ᱠᱚ ᱤᱫᱤ ᱫᱚᱨᱠᱟᱨ, ᱦᱚᱸ ᱟᱞᱮ ᱫᱟᱭᱤᱛᱛᱚ ᱞᱮ ᱫᱚᱦᱚᱭᱟ ᱱᱤᱛᱚᱜ᱾ ᱚᱱᱟ ᱞᱤᱧ ᱠᱩᱞᱤᱭᱮᱫ ᱵᱤᱱᱟ, ᱱᱩᱠᱩ ᱜᱟᱹᱠᱷᱩᱲ ᱜᱚᱢᱠᱮ ᱠᱚᱴᱷᱮᱱ ᱡᱟᱦᱟᱱᱟᱜ ᱵᱤᱱ ᱵᱷᱟᱨ ᱵᱚᱡᱷᱟ ᱵᱤᱱ ᱜᱚᱜ ᱟᱠᱚ ᱠᱟᱱᱟ, ᱟᱪᱪᱷᱟ, ᱱᱚᱣᱟ ᱜᱮ ᱡᱩᱫᱤ ᱠᱟᱹᱨᱤᱢᱟᱹᱴᱤ ᱢᱟᱹᱡᱷᱤ ᱵᱤᱱ ᱜᱚᱜ ᱟᱭ ᱠᱷᱟᱱ ᱫᱚ ᱵᱟᱭ ᱜᱟᱱᱚᱜᱼᱟ? ᱪᱮᱫᱟᱜ ᱞᱤᱧ ᱜᱚᱜ ᱟᱭᱟ? ᱩᱱᱤ ᱫᱚ, ᱩᱱᱠᱩ ᱫᱚ ᱵᱟᱹᱞᱤᱧ ᱜᱚᱜ ᱟᱭᱟ᱾ ᱠᱟᱹᱨᱤᱢᱟᱹᱴᱤ ᱢᱟᱹᱡᱷᱤ ᱜᱮ ᱦᱚᱦᱚ ᱟᱠᱟᱣᱟᱫ ᱠᱚᱣᱟᱭ᱾ ᱱᱩᱠᱩ ᱜᱟᱹᱠᱷᱩᱲ ᱠᱚᱜᱮ ᱤᱧ ᱫᱩᱧ ᱢᱮᱱᱟ᱾ ᱟᱸᱡᱚᱢ ᱵᱤᱱ, ᱟᱹᱞᱤᱧ ᱚᱠᱟ ᱞᱮᱠᱟᱱ ᱠᱟᱛᱷᱟ ᱞᱤᱧ ᱨᱚᱲ ᱠᱟᱱᱟ᱾ ᱢᱟᱱᱮ ᱠᱟᱹᱨᱤᱢᱟᱹᱴᱤ ᱢᱟᱹᱡᱷᱤ ᱦᱚᱦᱚ ᱟᱠᱟᱣᱟᱫ ᱠᱚᱣᱟᱭ᱾ ᱚ ᱵᱟᱝ, ᱟᱹᱞᱤᱧ ᱢᱤᱫᱴᱟᱝ ᱵᱮᱥ ᱠᱟᱛᱷᱟ ᱞᱤᱧ ᱢᱮᱱᱮᱜᱼᱟ, ᱟᱸᱡᱚᱢ ᱵᱤᱱ᱾ ᱟᱹᱞᱤᱧ ᱠᱟᱹᱨᱤᱢᱟᱹᱴᱤ ᱢᱟᱹᱡᱷᱤ ᱵᱟᱵᱟ ᱜᱟᱹᱠᱷᱩᱲ ᱜᱚᱢᱠᱮ ᱟᱹᱜᱩ ᱟᱠᱟᱫ ᱠᱚᱣᱟ, ᱟᱡᱟᱜ ᱵᱤᱫᱷᱤᱵᱚᱫᱽᱫᱷᱚ ᱞᱤᱠᱷᱤᱛ ᱟᱠᱟᱨ ᱛᱮ ᱠᱤ ᱵᱚᱸᱲ ᱟᱠᱟᱨ ᱛᱮ ᱟᱹᱜᱩ ᱟᱠᱟᱫ ᱠᱚᱣᱟ᱾ ᱵᱚᱸᱲ ᱠᱟᱛᱷᱟ ᱱᱟ, ᱵᱚᱸᱲ ᱛᱮᱫᱚ ᱵᱟᱭ ᱟᱹᱜᱩ ᱟᱠᱟᱫ ᱠᱚᱣᱟ, ᱱᱮᱣᱛᱟ ᱠᱟᱛᱮ ᱟᱹᱜᱩ ᱟᱠᱟᱫ ᱠᱚᱣᱟ᱾ ᱚᱠᱚᱭ ᱵᱮᱵᱷᱟᱨᱮᱫ ᱠᱚᱣᱟ? ᱠᱟᱹᱨᱤᱢᱟᱹᱴᱤ ᱢᱟᱹᱡᱷᱤ ᱵᱮᱵᱷᱟᱨᱮᱫ ᱠᱚᱣᱟ ᱪᱮ ᱡᱮ ᱡᱟᱦᱟᱨ ᱠᱚ ᱵᱮᱵᱷᱟᱨᱚᱜ ᱠᱟᱱᱟ? ᱠᱟᱹᱨᱤᱢᱟᱹᱴᱤ ᱢᱟᱹᱡᱷᱤ ᱱᱚᱰᱮ ᱫᱚ ᱢᱟᱨᱟᱝ ᱢᱟᱹᱡᱷᱤ ᱠᱟᱱᱟ᱾ ᱴᱷᱤᱠ ᱜᱮᱭᱟ᱾ ᱟᱹᱵᱤᱱ ᱟᱹᱞᱤᱧᱟᱜ ᱠᱟᱛᱷᱟ ᱦᱟᱯᱮ ᱟᱸᱡᱚᱢ ᱞᱮᱵᱤᱱ, ᱟᱹᱞᱤᱧᱟᱜ ᱟᱸᱡᱚᱢ ᱯᱩᱨᱟᱹᱣ ᱞᱮᱵᱤᱱ᱾ ᱵᱤᱱ᱾ ᱟᱹᱵᱤᱱ ᱡᱟᱦᱟᱸ ᱵᱤᱱ ᱜᱚᱜ ᱟᱠᱚ ᱠᱟᱱᱟ, ᱚᱱᱟ ᱠᱟᱛᱷᱟ ᱦᱚᱸ ᱞᱤᱧ ᱞᱟᱹᱭ ᱟᱹᱵᱤᱱ ᱠᱟᱱᱟ᱾ ᱢᱟ, ᱢᱟ, ᱢᱟ᱾ ᱟᱨ ᱱᱚᱰᱮ ᱫᱚ ᱠᱟᱹᱨᱤᱢᱟᱹᱴᱤ ᱢᱟᱹᱡᱷᱤ ᱵᱩᱡᱷᱟᱹᱣᱟᱭ᱾ ᱟᱹᱵᱤᱱ ᱱᱩᱠᱩ ᱫᱚ ᱪᱟᱜ ᱵᱤᱱ ᱜᱚᱜ ᱟᱠᱚ ᱠᱟᱱᱟ? ᱟᱹᱵᱤᱱ ᱡᱟᱦᱟᱱᱟᱜ ᱜᱮ ᱜᱚᱜ ᱨᱮᱱᱟᱝ ᱢᱮᱱᱟᱜᱼᱟ, ᱠᱟᱹᱨᱤᱢᱟᱹᱴᱤ ᱢᱟᱹᱡᱷᱤ ᱵᱟᱵᱟ ᱵᱤᱱ ᱜᱚᱜ ᱟᱭ ᱵᱤᱱ᱾ ᱠᱟᱹᱨᱤᱢᱟᱹᱴᱤ ᱢᱟᱹᱡᱷᱤ ᱵᱟᱵᱟ ᱯᱟᱨᱟᱢ ᱠᱟᱛᱷᱟᱭ ᱮᱢᱟ ᱵᱤᱱ ᱠᱟᱱᱟ᱾ ᱠᱟᱹᱨᱤᱢᱟᱹᱴᱤ ᱢᱟᱹᱡᱷᱤ ᱵᱟᱵᱟ ᱠᱟᱛᱷᱟᱭ ᱮᱢᱟ ᱵᱤᱱ ᱠᱟᱱᱟ, ᱦᱟᱸᱰᱮ ᱠᱷᱚᱱ ᱦᱮᱞᱤᱠᱟᱯᱴᱟᱨ ᱛᱮ ᱡᱟᱦᱟᱸ ᱞᱮᱠᱟ ᱱᱮᱛᱟ ᱠᱚ ᱟᱬᱜᱚᱱᱟ, ᱚᱱᱠᱟ ᱜᱮ ᱚᱸᱰᱮ ᱠᱷᱚᱱ ᱥᱟᱭᱤᱰ ᱥᱟᱭᱤᱰ ᱠᱟᱛᱮ ᱞᱮ ᱟᱹᱜᱩᱭᱮᱭᱟ᱾ ᱢᱤᱫᱴᱤᱡ ᱜᱟᱱ ᱦᱚᱲ ᱦᱚᱸ ᱢᱤᱫᱴᱟᱝ ᱟᱸᱡᱚᱢ ᱞᱮᱵᱤᱱ ᱠᱟᱛᱷᱟ᱾ ᱫᱷᱩᱲᱤ ᱦᱚᱸ ᱵᱟᱭ ᱧᱩᱨᱩᱜᱼᱟ ᱚᱸᱰᱮ᱾ ᱠᱟᱛᱷᱟ ᱟᱸᱡᱚᱢ ᱞᱮᱵᱤᱱ, ᱟᱹᱵᱤᱱᱟᱜ ᱛᱮᱦᱮᱧ ᱠᱟᱹᱨᱤᱢᱟᱹᱴᱤ ᱢᱟᱹᱡᱷᱤ ᱤᱧ ᱫᱚ ᱢᱤᱛᱟᱹᱧ ᱢᱟ ᱡᱮ ᱵᱟᱝ ᱦᱚᱸ ᱯᱨᱚᱠᱩᱛ ᱨᱮ ᱤᱧ ᱨᱤᱠᱥ ᱤᱧ ᱜᱚᱜᱮᱭᱟ ᱟᱨ ᱤᱧ ᱟᱹᱜᱩᱭᱮ ᱠᱟᱱᱟ᱾ ᱨᱤᱠᱥ ᱤᱧ ᱟᱸᱡᱚᱢ, ᱦᱚᱸ᱾ ᱴᱷᱤᱠ ᱜᱮᱭᱟ ᱯᱮ ᱵᱚᱭᱦᱟ ᱠᱚ, ᱟᱸᱡᱚᱢ ᱠᱮᱜᱼᱟ ᱯᱮ? ᱦᱚᱸ᱾ ᱟᱹᱵᱤᱱᱟᱜ ᱠᱟᱛᱷᱟ ᱞᱮ ᱫᱚᱦᱚ ᱠᱮᱜᱼᱟ, ᱟᱹᱵᱤᱱᱟᱜ ᱠᱟᱛᱷᱟ ᱞᱮ ᱫᱚᱦᱚ ᱠᱮᱜᱼᱟ᱾ ᱟᱨ ᱡᱩᱫᱤ ᱚᱥᱩᱵᱤᱫᱷᱟ ᱮᱱᱠᱷᱟᱱ ᱢᱟ ᱟᱹᱵᱤᱱ ᱪᱮᱫ ᱵᱤᱱ ᱪᱤᱠᱟᱹ ᱞᱤᱧ ᱠᱟᱱᱟ? ᱟᱸᱡᱚᱢ ᱵᱤᱱ, ᱟᱸᱡᱚᱢ ᱵᱤᱱ᱾ ᱠᱟᱛᱷᱟ ᱟᱹᱵᱤᱱᱟᱜ, ᱟᱹᱵᱤᱱ ᱡᱟᱦᱟᱸ ᱵᱤᱱ ᱢᱮᱱ ᱠᱮᱜᱼᱟ, ᱚᱱᱟ ᱟᱞᱮ ᱞᱮ ᱟᱸᱡᱚᱢ ᱠᱮᱜᱼᱟ, ᱟᱸᱡᱚᱢ ᱟᱠᱟᱫᱼᱟ ᱞᱮ᱾ ᱛᱚ ᱟᱹᱵᱤᱱ ᱵᱤᱱ ᱢᱮᱱ ᱠᱮᱜᱼᱟ, ᱪᱮᱫ ᱵᱤᱱ ᱢᱮᱱᱟ, ᱦᱚᱭ ᱦᱤᱸᱥᱤᱫ ᱛᱮ ᱪᱮᱫ ᱵᱤᱱ ᱢᱮᱱᱮᱜᱼᱟ? ᱟᱹᱞᱤᱧ ᱫᱚ ᱦᱚᱭ ᱦᱤᱸᱥᱤᱫ ᱠᱟᱛᱷᱟ ᱮᱢᱟᱱ ᱛᱮᱢᱟᱱ ᱠᱚ ᱜᱮ ᱱᱟᱦᱟᱜ ᱞᱤᱧ ᱢᱮᱱᱮᱜᱼᱟ᱾ ᱡᱮ ᱯᱩᱭᱥᱟᱹ ᱠᱟᱛᱷᱟ ᱫᱚ ᱵᱟᱝ, ᱰᱤᱢᱟᱱᱰ ᱫᱚ ᱵᱟᱹᱧ ᱰᱤᱢᱟᱱᱰ, ᱱᱤᱱᱟᱹᱜ ᱞᱟᱠᱷ ᱴᱟᱠᱟ ᱚᱱᱟ ᱰᱤᱢᱟᱱᱰ ᱫᱚ ᱵᱟᱝ᱾ ᱚᱱᱟ ᱫᱚ ᱵᱟᱝᱟ, ᱚᱱᱟ ᱫᱚ ᱵᱟᱝᱟ᱾ ᱟᱹᱵᱤᱱ ᱦᱟᱞ ᱟᱞᱚ ᱦᱩᱭᱩᱜ ᱢᱟ᱾ ᱦᱳᱭ, ᱦᱳᱭ᱾ ᱱᱚᱣᱟ ᱜᱮ, ᱟᱸᱡᱚᱢ ᱵᱤᱱ᱾ ᱟᱨ ᱢᱤᱫᱴᱤᱡ ᱠᱟᱛᱷᱟ ᱞᱤᱧ ᱢᱮᱛᱟ ᱵᱤᱱᱟ, ᱮᱱᱠᱷᱟᱱ ᱫᱚ ᱡᱩᱫᱤ ᱵᱚᱱ ᱠᱷᱚᱡᱽ ᱠᱟᱱᱟ, ᱮᱱᱠᱷᱟᱱ ᱟᱞᱮ ᱫᱚ ᱱᱟᱦᱟᱜ ᱞᱮᱵᱮᱫ ᱠᱚᱜ ᱠᱟᱱᱟ, ᱟᱹᱵᱤᱱ ᱡᱟᱦᱟᱸ ᱵᱤᱱ ᱠᱷᱩᱞᱟᱹ ᱠᱷᱩᱞᱤ ᱠᱩᱞᱤᱭᱮ ᱵᱤᱱ, ᱪᱮᱠᱟᱭ ᱵᱤᱱ, ᱪᱮᱫ ᱵᱤᱱ ᱪᱤᱠᱟᱹᱭᱟ? ᱩᱱᱟᱹᱜ ᱦᱟᱹᱵᱤᱡ ᱫᱚ ᱵᱟᱝᱟ᱾ ᱟᱸᱡᱚᱢ ᱯᱮ, ᱟᱸᱡᱚᱢ ᱯᱮ, ᱡᱟᱦᱟᱸ ᱱᱤᱛᱚᱜ ᱨᱚᱯᱚᱲ ᱦᱩᱭᱱᱟ ᱠᱚᱨᱠᱩᱪᱤᱭᱟᱹ ᱢᱟᱹᱡᱷᱤ ᱟᱨ ᱠᱟᱹᱨᱤᱢᱟᱹᱴᱤ ᱢᱟᱹᱡᱷᱤ ᱥᱟᱞᱟᱜ, ᱠᱚᱨᱠᱩᱪᱤᱭᱟᱹ ᱢᱟᱹᱡᱷᱤ ᱟᱨ ᱠᱟᱹᱨᱤᱢᱟᱹᱴᱤ ᱢᱟᱹᱡᱷᱤ ᱥᱟᱞᱟᱜ ᱡᱟᱦᱟᱸ ᱨᱚᱯᱚᱲ ᱛᱟᱦᱮᱸᱭᱮᱱᱟ, ᱟᱡ ᱮ ᱢᱮᱱ ᱠᱮᱜᱼᱟ ᱱᱚᱰᱮ ᱟᱹᱜᱩ ᱵᱟᱠᱷᱨᱟ ᱛᱮ ᱠᱟᱹᱨᱤᱢᱟᱹᱴᱤ ᱵᱟᱨ ᱵᱚᱡᱷᱟᱭ ᱮᱢᱟᱫ ᱫᱮᱭᱟ᱾ ᱠᱟᱹᱨᱤᱢᱟᱹᱴᱤ ᱵᱟᱨ ᱵᱚᱡᱷᱟ ᱢᱟᱹᱡᱷᱤ ᱜᱚᱜ ᱟᱠᱟᱫ᱾ ᱪᱮᱫ ᱮ ᱜᱚᱜ ᱟᱠᱟᱫ? ᱟᱢ ᱱᱮᱣᱛᱟ ᱟᱠᱟᱫ ᱢᱮᱭᱟᱭ᱾ ᱠᱚᱨᱠᱩᱪᱤᱭᱟᱹ ᱢᱟᱹᱡᱷᱤ ᱱᱮᱣᱛᱟ ᱦᱚᱪᱚ ᱟᱠᱟᱱᱟᱭ ᱱᱚᱰᱮ ᱫᱩᱯᱲᱩᱵ, ᱚᱱᱟ ᱨᱮᱭᱟᱜ ᱡᱚᱢ ᱧᱩ ᱮᱢᱟᱱ ᱛᱮᱢᱟᱱ ᱡᱚᱛᱚᱣᱟᱜ ᱮᱢᱟᱢᱟᱭ᱾ ᱥᱟᱶᱛᱮ ᱟᱢ ᱱᱚᱣᱟ ᱫᱩᱯᱲᱩᱵ ᱵᱷᱤᱛᱨᱤ ᱨᱮ ᱟᱢᱟᱜ ᱦᱟᱞ ᱢᱟᱢᱞᱟ ᱵᱟᱠᱷᱨᱟ ᱠᱟᱹᱨᱤᱢᱟᱹᱴᱤ ᱢᱟᱹᱡᱷᱤ ᱵᱩᱡᱷᱟᱹᱣᱟᱭ᱾ ᱛᱚ ᱱᱚᱜᱼᱚ ᱱᱚᱣᱟ ᱡᱤᱱᱤᱥᱴᱟ ᱟᱞᱮ ᱞᱮ ᱠᱟᱹᱨᱤᱢᱟᱹᱴᱤ ᱢᱟᱹᱡᱷᱤ ᱜᱚᱜ ᱟᱠᱟᱫ ᱱᱚᱣᱟ ᱡᱤᱱᱤᱥᱴᱟ ᱟᱵᱚ ᱟᱹᱜᱩᱭᱮᱭᱟᱵᱚ ᱱᱚᱰᱮ, ᱠᱤᱱᱛᱩ ᱚᱠᱚᱭ ᱢᱤᱫᱴᱤᱡ ᱜᱟᱱ ᱠᱚᱲᱟ ᱦᱚᱸ ᱵᱟᱹᱲᱤᱡ ᱵᱮᱵᱚᱦᱟᱨ ᱵᱟᱵᱚ ᱫᱮᱠᱷᱟᱣᱟ᱾ ᱵᱟᱝᱟ᱾ ᱡᱟᱦᱟᱱᱟᱜ ᱟᱹᱛᱷᱟᱹᱣᱲᱤ ᱢᱮᱱ ᱵᱟᱹᱲᱤᱡ ᱡᱟᱦᱟᱱᱟᱜ ᱵᱟᱵᱚ ᱢᱮᱱᱟ᱾ ᱦᱩᱭᱛᱚ ᱪᱟᱸᱫᱚ ᱵᱚᱸᱜᱟ ᱜᱮ ᱱᱚᱣᱟ ᱜᱮ ᱦᱩᱭ ᱟᱠᱟᱱᱟ᱾ ᱟᱵᱚ ᱫᱚ ᱥᱟᱹᱨᱤ ᱯᱟᱹᱛᱭᱟᱹᱣ, ᱟᱡ ᱜᱮᱠᱚ ᱢᱮᱱ ᱠᱮᱭᱟ, ᱟᱡ ᱵᱟᱵᱟ ᱦᱚᱸᱭ ᱢᱮᱱ ᱠᱮᱭᱟ, ᱡᱚᱛᱚ ᱜᱮᱠᱚ ᱢᱮᱱ ᱠᱮᱭᱟ, ᱢᱮᱰᱤᱠᱮᱞ ᱜᱮ ᱡᱚᱛᱚ ᱠᱷᱚᱱ ᱢᱟᱨᱟᱝ ᱨᱤᱯᱳᱨᱴ᱾ ᱱᱚᱜᱼᱚ ᱱᱚᱣᱟ ᱠᱟᱛᱷᱟ ᱟᱵᱚ ᱵᱚᱱ ᱧᱮᱞᱟ᱾ ᱛᱚ ᱱᱚᱜᱼᱚ ᱱᱚᱣᱟ ᱡᱤᱱᱤᱥ ᱠᱷᱟᱹᱞᱤ ᱥᱟᱢᱱᱟ ᱟᱹᱜᱩ ᱵᱟᱠᱷᱨᱟ ᱛᱮ ᱟᱯᱮ ᱱᱤᱱᱟᱹᱜ ᱠᱟᱛᱷᱟ ᱯᱮ ᱵᱟᱛᱟᱣᱟ ᱪᱮ ᱵᱟᱝᱟ ᱟᱞᱮᱭᱟᱜ? ᱵᱟᱛᱟᱣᱟᱞᱮ᱾ ᱟᱪᱪᱷᱟ, ᱡᱩᱫᱤ ᱟᱹᱵᱤᱱ ᱵᱚᱲ ᱵᱤᱱ ᱢᱮᱱᱮᱫ ᱜᱮᱭᱟ, ᱱᱤᱛᱚᱜ ᱦᱚᱸᱞᱤᱧ ᱟᱸᱡᱚᱢᱮᱫ ᱵᱤᱱᱟ, ᱠᱟᱹᱲᱤᱢᱟᱹᱴᱤ ᱢᱟᱹᱡᱷᱤ ᱪᱮᱛᱟᱱ ᱨᱮ ᱟᱹᱵᱤᱱ ᱠᱚᱲᱠᱩᱪᱤᱭᱟᱹ ᱢᱟᱹᱡᱷᱤ, ᱟᱹᱵᱤᱱ ᱥᱟᱞᱟᱜ ᱨᱚᱯᱚᱲ ᱵᱟᱨ ᱵᱟᱨ ᱟᱹᱵᱤᱱ ᱮᱴᱟᱜ ᱮᱴᱟᱜ ᱫᱷᱟᱨᱟ ᱵᱤᱱ ᱢᱮᱱᱮᱜᱼᱟ, ᱵᱚᱲ ᱠᱟᱛᱷᱟ ᱵᱤᱱ ᱢᱮᱱᱮᱜᱼᱟ᱾ ᱵᱚᱲ ᱫᱚ ᱚᱞᱟ ᱢᱟ, ᱵᱚᱲ ᱟᱞᱮ ᱞᱮ ᱫᱚᱦᱚᱭᱟ, ᱟᱞᱮ ᱱᱚᱰᱮ ᱡᱩᱫᱤ ᱵᱟᱞᱮ ᱵᱮᱼᱤᱡᱽᱡᱚᱛ ᱞᱮᱫᱮᱭᱟ, ᱟᱹᱵᱤᱱ 80,000 ᱴᱟᱠᱟ ᱵᱤᱱ ᱮᱢᱚᱜᱼᱟ᱾ ᱦᱮᱸ᱾ ᱡᱩᱫᱤ ᱟᱞᱮ ᱱᱚᱰᱮ ᱟᱹᱜᱩ ᱠᱟᱛᱮ ᱡᱩᱫᱤ ᱟᱹᱵᱤᱱᱤᱡ ᱠᱤᱢᱤᱱ ᱡᱩᱫᱤ ᱵᱮᱵᱟᱹᱲᱤᱡᱮᱜᱼᱟᱭ, ᱠᱟᱹᱲᱤᱢᱟᱹᱴᱤ ᱢᱟᱹᱡᱷᱤ ᱡᱩᱫᱤ ᱵᱮᱵᱟᱹᱲᱤᱡᱮᱜᱼᱟᱭ, ᱮᱱᱠᱷᱟᱱ ᱩᱱᱤ ᱟᱹᱵᱤᱱ ᱪᱮᱫ ᱵᱤᱱ ᱫᱚᱱᱰᱚ ᱵᱤᱱ ᱮᱢᱟᱭᱟ, ᱞᱟᱹᱭ ᱵᱤᱱ᱾ ᱞᱟᱹᱭ ᱨᱩᱣᱟᱹᱲ ᱵᱤᱱ, ᱟᱹᱵᱤᱱ ᱥᱤᱠᱟᱹᱨ ᱢᱮᱱᱟᱜ ᱵᱤᱱᱟ ᱪᱮ ᱵᱟᱝ? ᱠᱟᱹᱲᱤᱢᱟᱹᱴᱤ ᱢᱟᱹᱡᱷᱤ ᱜᱚᱢᱠᱮ, ᱤᱧ ᱢᱟ ᱯᱩᱭᱥᱟᱹ ᱜᱮ 80,000 ᱠᱟᱛᱷᱟ ᱢᱟ ᱱᱚᱣᱟ ᱛᱮ ᱵᱟᱞᱟᱝ ᱨᱚᱯᱚᱲᱟ ᱠᱟᱱᱟ ᱡᱮ ᱤᱧ ᱦᱚᱲ ᱠᱷᱟᱹᱛᱤᱨ 80,000᱾ ᱱᱚᱜᱼᱚ ᱱᱚᱣᱟ ᱠᱟᱛᱷᱟ ᱜᱮ᱾ ᱡᱳᱨ ᱢᱮᱱᱟᱜ ᱤᱧ᱾ ᱵᱟᱞᱟᱝ ᱨᱚᱯᱚᱲᱟ ᱠᱟᱱᱟ, ᱟᱹᱵᱤᱱ ᱡᱮ ᱟᱞᱟᱝ ᱠᱟᱛᱷᱟ ᱛᱮᱞᱟᱝ ᱨᱚᱯᱚᱲ ᱠᱟᱱᱟ, ᱢᱟᱹᱡᱷᱤ ᱵᱟᱵᱟ᱾ 80,000᱾ ᱢᱟᱹᱡᱷᱤ ᱵᱟᱵᱟ, ᱦᱳᱭ, ᱦᱳᱭ, ᱠᱟᱛᱷᱟ ᱫᱚ ᱦᱳᱭ᱾ ᱟᱞᱟᱝ ᱨᱚᱯᱚᱲ ᱟᱠᱟᱱ ᱠᱤ? ᱟᱸᱡᱚᱢ ᱵᱤᱱ, ᱟᱸᱡᱚᱢ ᱵᱤᱱ, ᱢᱟᱹᱡᱷᱤ ᱵᱟᱵᱟ, ᱱᱟᱯᱟᱭ ᱛᱮᱞᱟᱝ ᱠᱟᱛᱷᱟᱜᱼᱟ, ᱱᱟᱯᱟᱭ ᱛᱮᱞᱟᱝ ᱠᱟᱛᱷᱟᱜᱼᱟ᱾ ᱟᱹᱵᱤᱱ ᱵᱤᱱ ᱢᱮᱱᱮᱫᱼᱟ ᱡᱮ ᱛᱚᱵᱮ 80,000 ᱴᱟᱠᱟ ᱞᱮ ᱮᱢᱟ ᱵᱤᱱ, ᱟᱹᱞᱤᱧ ᱫᱚ ᱜᱟᱯᱟ ᱢᱟᱲᱟᱝ ᱨᱮᱵᱤᱱ ᱢᱮᱱ ᱟᱠᱟᱫ ᱞᱤᱧᱟ 80,000 ᱴᱟᱠᱟ ᱞᱤᱧ ᱤᱫᱤᱭᱟ᱾ ᱵᱚᱱᱰ ᱡᱩᱫᱤ ᱟᱹᱵᱤᱱ ᱵᱤᱱ ᱢᱮᱱᱮᱫᱼᱟ ᱵᱚᱱᱰ, ᱟᱸᱡᱚᱢ ᱵᱤᱱ, ᱟᱸᱡᱚᱢ ᱵᱤᱱ, ᱟᱞᱚ ᱯᱮ ᱠᱟᱹᱵᱩᱜ ᱢᱟ, ᱱᱟᱯᱟᱭ ᱛᱮᱵᱚ ᱠᱟᱛᱷᱟ ᱟᱸᱡᱚᱢ ᱵᱤᱱ᱾ ᱟᱸᱡᱚᱢ ᱵᱤᱱ ᱢᱤᱫᱴᱟᱝ ᱠᱟᱹᱢᱤ, ᱟᱹᱵᱤᱱ ᱡᱮ ᱱᱚᱣᱟ ᱵᱚᱱᱰ ᱠᱟᱛᱷᱟ, ᱡᱮ ᱛᱮᱦᱮᱧ ᱡᱮ 80,000 ᱴᱟᱠᱟ ᱜᱟᱯᱟᱞᱢᱟᱨᱟᱣ ᱫᱚ ᱟᱯᱮ ᱯᱮ ᱯᱩᱨᱟᱹ ᱯᱮ ᱜᱟᱯᱟᱞᱢᱟᱨᱟᱣ ᱠᱟᱱᱟ, ᱚᱱᱟ ᱠᱟᱛᱷᱟ ᱜᱮ ᱵᱟᱹᱞᱤᱧ ᱢᱮᱱᱟ᱾ ᱵᱟᱝᱟ, ᱪᱮᱫ ᱠᱷᱟᱹᱛᱤᱨ ᱞᱤᱧ ᱢᱮᱱ ᱠᱮᱜᱼᱟ, ᱟᱸᱡᱚᱢ ᱵᱤᱱ, ᱪᱮᱫ ᱠᱷᱟᱹᱛᱤᱨ ᱱᱚᱣᱟ ᱠᱟᱛᱷᱟ, ᱯᱩᱭᱥᱟᱹ ᱠᱟᱛᱷᱟ ᱞᱤᱧ ᱢᱮᱛᱟᱫ ᱵᱤᱱᱟ? ᱟᱹᱞᱤᱧ ᱠᱟᱛᱷᱟ ᱛᱮᱞᱤᱧ ᱢᱮᱛᱟ ᱵᱤᱱ ᱠᱟᱱᱟ, ᱡᱚᱛᱚᱣᱟᱜ ᱥᱩᱵᱤᱫᱷᱟ ᱞᱮ ᱮᱢᱟᱭᱟ, ᱡᱚᱛᱚᱣᱟᱜ ᱜᱮ, ᱪᱮᱫ ᱦᱚᱸ ᱚᱥᱩᱵᱤᱫᱷᱟ ᱵᱟᱞᱮ ᱮᱢᱟ, ᱵᱟᱹᱵᱤᱱ ᱨᱮᱵᱮᱱ ᱠᱟᱱᱟ᱾ ᱟᱹᱵᱤᱱ ᱵᱤᱱ ᱢᱮᱛᱟ ᱦᱟᱞᱮ ᱠᱟᱱᱟ, ᱵᱚᱱᱰ ᱵᱚ ᱚᱞᱟ, ᱵᱚᱱᱰ ᱵᱚ ᱚᱞᱟ᱾ ᱵᱚᱱᱰ ᱡᱩᱫᱤ ᱠᱟᱹᱲᱤᱢᱟᱹᱴᱤ ᱢᱟᱹᱡᱷᱤ ᱡᱩᱫᱤ ᱵᱚᱱᱰ ᱮ ᱚᱞᱟ, ᱯᱩᱭᱥᱟᱹ ᱟᱠᱟᱨ ᱛᱮ ᱵᱚᱱᱰ ᱮ ᱚᱞᱟ? ᱟᱹᱵᱤᱱ ᱤᱱᱟᱹ ᱵᱤᱱ ᱮᱢᱚᱜᱼᱟ? ᱵᱟᱝ, ᱟᱹᱞᱤᱧ ᱞᱤᱧ, ᱟᱪᱪᱷᱟ, ᱟᱹᱜᱩᱭ ᱢᱟ, ᱴᱷᱤᱠ ᱜᱮᱭᱟ, ᱟᱹᱵᱤᱱ ᱡᱩᱫᱤ ᱚᱱᱟ ᱮᱠᱩᱨᱮᱴ ᱴᱟᱭᱤᱢ ᱨᱮ ᱛᱟᱦᱮᱸ ᱠᱚᱜ ᱵᱤᱱ, ᱟᱹᱰᱤ ᱜᱷᱟᱹᱲᱤᱡ ᱜᱟᱯᱟᱞᱢᱟᱨᱟᱣ ᱵᱟᱝ ᱠᱟᱛᱮ᱾ ᱚᱱᱟ ᱢᱟ ᱠᱟᱹᱲᱤᱢᱟᱹᱴᱤ ᱢᱟᱹᱡᱷᱤ ᱨᱮᱵᱤᱱ ᱢᱮᱱᱟᱭᱟ᱾ ᱟᱫᱚ ᱟᱸᱡᱚᱢ ᱵᱤᱱ, ᱟᱸᱡᱚᱢ ᱵᱤᱱ, ᱦᱟᱯᱮ, ᱦᱟᱯᱮ, ᱠᱟᱛᱷᱟ ᱢᱟ ᱟᱹᱰᱤ ᱜᱟᱱ ᱜᱮᱞᱟᱝ ᱵᱟᱹᱲᱛᱤ ᱞᱮᱜᱼᱟ᱾ ᱟᱸᱡᱚᱢ ᱵᱤᱱ, ᱟᱸᱡᱚᱢ ᱵᱤᱱ, ᱟᱞᱚ ᱯᱮ ᱛᱟᱹᱦᱩᱵᱟ᱾ ᱠᱟᱛᱷᱟ ᱟᱹᱰᱤ ᱜᱟᱱ ᱜᱮ ᱵᱟᱹᱲᱛᱤ ᱞᱮᱱᱟ᱾ ᱟᱹᱵᱤᱱ ᱵᱚᱱᱰ ᱟᱠᱟᱨ ᱛᱮᱵᱤᱱ ᱨᱮᱵᱮᱱ ᱟᱠᱟᱱᱟ ᱪᱮ ᱱᱚᱝᱠᱟ ᱜᱮ ᱟᱞᱮᱭᱟᱜ ᱠᱟᱛᱷᱟ ᱛᱮᱵᱤᱱ ᱨᱮᱵᱮᱱ ᱮᱱᱟ? ᱟᱹᱞᱤᱧ ᱢᱟ ᱵᱚᱱᱰ ᱢᱟ ᱱᱟᱦᱟᱜ ᱵᱟᱹᱞᱤᱧ ᱢᱮᱛᱟᱵᱤᱱ ᱠᱟᱱ ᱫᱚ᱾ ᱦᱚᱸ, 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 ᱪᱟᱵᱟᱭᱮᱱᱟ᱾ ᱦᱚᱸ᱾ ᱨᱚᱲ ᱠᱟᱱᱟ᱾ ᱦᱚᱸ, ᱴᱷᱤᱠ, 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 ᱴᱷᱤᱠ᱾ ᱠᱟᱛᱷᱟ ᱫᱚ ᱟᱹᱵᱤᱱ ᱵᱤᱱ ᱨᱚᱲ ᱠᱟᱱᱟ, ᱟᱹᱞᱤᱧ ᱫᱚ ᱦᱚᱲ ᱫᱚ ᱵᱟᱹᱞᱤᱧ ᱨᱚᱲ ᱠᱟᱱᱟ᱾ ᱦᱚᱸ, ᱦᱩᱭᱱᱟ, ᱦᱩᱭ᱾ ᱟᱪᱪᱷᱟ, ᱠᱟᱹᱲᱤᱢᱟᱹᱴᱤ ᱢᱟᱹᱡᱷᱤ ᱵᱟᱵᱟ, ᱠᱟᱹᱲᱤᱢᱟᱹᱴᱤ ᱢᱟᱹᱡᱷᱤ ᱨᱮᱱ ᱡᱟᱦᱟᱸ ᱜᱮ ᱦᱚᱯᱚᱱ ᱢᱮᱱᱟᱜ ᱯᱮ, ᱠᱟᱹᱲᱤᱢᱟᱹᱴᱤ ᱢᱟᱹᱡᱷᱤ ᱨᱮᱱ ᱡᱟᱦᱟᱸ ᱜᱮ ᱦᱚᱯᱚᱱ ᱢᱮᱱᱟᱜ ᱯᱮ, ᱟᱯᱮ ᱚᱱᱟ ᱦᱚᱨ ᱦᱚᱨ ᱛᱮ ᱥᱤᱫᱷᱟᱹ ᱛᱤᱸᱜᱩᱱ ᱯᱮ᱾ ᱟᱯᱮ ᱪᱟᱞᱟᱜ ᱯᱮ ᱛᱟᱵᱚ᱾ ᱟᱯᱮ ᱪᱟᱞᱟᱜ ᱯᱮ ᱟᱨ ᱟᱹᱰᱤ ᱩᱥᱟᱹᱨᱟ ᱚᱱᱟ ᱠᱟᱹᱢᱤ ᱯᱮ, ᱱᱚᱝᱠᱟ ᱛᱮ ᱨᱳᱰ ᱯᱷᱟᱝᱠᱟᱭ ᱯᱮ ᱟᱨ ᱟᱹᱜᱩᱭᱮ ᱯᱮ ᱫᱩ᱾ ᱚᱸᱰᱮ ᱟᱠᱚ ᱡᱟᱦᱟᱸ ᱜᱮ ᱮᱠᱞᱟ ᱟᱞᱚ ᱯᱮ ᱟᱹᱜᱩ ᱠᱚᱣᱟ᱾ ᱡᱟᱶᱟᱭ ᱵᱟᱹᱵᱩ, ᱡᱟᱶᱟᱭ ᱵᱟᱹᱵᱩ, ᱟᱪᱪᱷᱟ, ᱢᱟᱹᱡᱷᱤ ᱵᱟᱵᱟ, ᱠᱚᱨᱠᱩᱪᱤᱭᱟᱹ ᱢᱟᱹᱡᱷᱤ ᱵᱟᱵᱟ, ᱠᱚᱨᱠᱩᱪᱤᱭᱟᱹ ᱢᱟᱹᱡᱷᱤ ᱵᱟᱵᱟ, ᱟᱹᱵᱤᱱ ᱨᱮᱱ ᱦᱚᱯᱚᱱ, ᱟᱹᱵᱤᱱ ᱦᱚᱸ ᱤᱭᱟᱹ ᱠᱚᱵᱤᱱ, ᱟᱞᱮ ᱨᱮᱱ ᱠᱚᱲᱟ, ᱟᱹᱵᱤᱱ ᱦᱚᱸ ᱥᱩᱵᱤᱫᱷᱟ ᱠᱟᱛᱮ ᱠᱚ ᱟᱹᱜᱩ ᱵᱤᱱᱟ᱾ ᱱᱤᱱᱟᱹᱜ ᱱᱮᱦᱚᱨ ᱛᱟᱦᱮᱱ ᱠᱟᱱᱟ, ᱡᱟᱦᱟᱸ ᱜᱮ ᱟᱸᱡᱚᱢᱤᱭᱟᱹ ᱵᱚᱭᱦᱟ ᱠᱚ, ᱟᱨ ᱱᱮᱦᱚᱨ ᱟᱸᱡᱚᱢ ᱠᱮᱫ ᱛᱟᱯᱮ ᱡᱩᱠᱛᱤ ᱛᱤᱱᱟᱹᱜ ᱦᱟᱹᱵᱤᱡ ᱪᱟᱞᱟᱣᱮᱱᱟ᱾ ᱱᱚᱣᱟ ᱠᱚ ᱤᱫᱤ ᱠᱟᱛᱮ ᱟᱵᱚ ᱫᱚ ᱞᱟᱡᱟᱣ ᱯᱟᱲᱟ ᱵᱟᱠᱷᱨᱟ ᱫᱚ ᱱᱚᱰᱮ ᱫᱚ ᱵᱟᱵᱚ ᱫᱩᱲᱩᱵ ᱟᱠᱟᱱᱟ᱾ ᱟᱵᱚ ᱫᱚ ᱠᱟᱛᱷᱟ ᱥᱚᱢᱟᱫᱷᱟᱱ ᱵᱟᱠᱷᱨᱟ ᱢᱮᱱᱟᱜ ᱵᱚᱱᱟ᱾ ᱥᱟᱹᱨᱤ ᱟᱨ ᱠᱷᱟᱹᱞᱤ ᱚᱠᱟ ᱠᱟᱱᱟ, ᱚᱱᱟ ᱠᱟᱛᱷᱟ ᱯᱟᱸᱡᱟ ᱨᱤᱱ ᱦᱚᱲ ᱠᱟᱱᱟ ᱵᱚ᱾ ᱟᱵᱚ ᱫᱚ ᱚᱠᱚᱭ ᱚᱯᱚᱢᱟᱱᱮᱭᱟ ᱵᱚ, ᱪᱮᱠᱟᱭᱟ ᱵᱚ, ᱚᱱᱟ ᱠᱟᱛᱷᱟ ᱨᱤᱱ ᱫᱚ ᱵᱟᱝ ᱠᱟᱱᱟ᱾ ᱛᱮᱦᱮᱧ ᱟᱵᱚ ᱩᱱᱤ ᱴᱷᱮᱱ ᱠᱷᱚᱱ ᱢᱤᱫ ᱵᱟᱨ ᱯᱚᱫ ᱠᱟᱛᱷᱟ ᱵᱚ ᱟᱸᱡᱚᱢᱟ᱾ ᱟᱨᱮ ᱵᱟᱵᱟ, ᱟᱡ ᱮ ᱢᱮᱱᱮᱜᱼᱟ ᱵᱚᱸᱜᱟ ᱠᱟᱱᱟᱭ, ᱚᱱᱟ ᱵᱚᱸᱜᱟ ᱠᱟᱱᱟᱭ, ᱵᱚᱸᱜᱟ ᱨᱮᱱᱟᱜ ᱥᱚᱱᱢᱟᱱ ᱵᱚ ᱮᱢᱟᱭ ᱠᱟᱱᱟ᱾ ᱢᱤᱫᱴᱟᱝ ᱫᱷᱩᱲᱤ ᱦᱚᱸ ᱟᱡ ᱥᱟᱢᱱᱟ ᱛᱮ ᱵᱟᱵᱚ ᱥᱮᱱ ᱦᱚᱪᱚᱭᱟ, ᱚᱱᱠᱟ ᱵᱚ ᱪᱮᱥᱴᱟᱭᱟ᱾ ᱟᱵᱚ ᱥᱟᱢᱱᱟ ᱨᱮ ᱛᱤᱸᱜᱩᱱ ᱢᱟᱭ, ᱟᱵᱚᱣᱟᱜ ᱟᱥᱤᱨᱵᱟᱫ ᱮ ᱮᱢᱟ ᱟᱵᱚᱱ ᱢᱟ, ᱚᱱᱟ ᱦᱚᱸ ᱢᱤᱫᱴᱟᱝ ᱱᱟᱯᱟᱭ ᱠᱟᱛᱷᱟ ᱠᱟᱱ ᱜᱮᱭᱟ᱾ ᱡᱩᱫᱤᱢ ᱵᱚᱸᱜᱟ ᱠᱟᱱᱟ, ᱟᱞᱮ ᱞᱮ ᱢᱟᱱᱟᱣᱮᱫ ᱢᱮ, ᱟᱞᱮ ᱜᱮᱞᱮ ᱡᱚᱦᱟᱨᱟᱢᱟ, ᱟᱨ ᱟᱢ ᱜᱮᱢ ᱮᱲᱮ ᱞᱮᱠᱷᱟᱱ ᱫᱚ ᱟᱞᱮ ᱫᱚ ᱚᱠᱟᱨᱮ? ᱟᱵᱚᱭᱤᱡ ᱩᱱᱤ ᱡᱟᱦᱟᱸᱭ ᱢᱟ ᱠᱟᱱᱟ, ᱩᱱᱤ ᱛᱟᱵᱚ ᱟᱹᱜᱩᱭ ᱢᱟ᱾ ᱡᱟᱦᱟᱸ ᱛᱤᱱᱟᱹᱜ ᱠᱟᱹᱲᱤᱢᱟᱹᱴᱤ ᱠᱚᱲᱟ ᱠᱚ ᱟᱨ ᱦᱟᱲᱟᱢ ᱦᱚᱲ ᱦᱚᱸ ᱚᱸᱰᱮ ᱜᱚᱲᱚ ᱟᱠᱚ ᱢᱟ᱾ ᱥᱟᱶᱛᱮ ᱢᱟᱹᱡᱷᱤ ᱵᱟᱵᱟ ᱦᱚᱸ ᱪᱟᱞᱟᱣ ᱧᱚᱜᱚᱜ ᱢᱟ᱾ ᱚᱱᱟ ᱥᱟᱶᱛᱮ ᱚᱲᱟᱜ ᱨᱮᱱ ᱟᱹᱥᱟᱹᱢᱤᱭᱟᱹ ᱦᱚᱸ ᱡᱚᱛᱚ ᱠᱚ ᱦᱤᱡᱩᱜᱼᱟ ᱟᱨ ᱟᱹᱥᱟᱹᱢᱤᱭᱟᱹ ᱠᱚ ᱵᱚᱭᱦᱟ ᱠᱚ ᱛᱟᱵᱚ, ᱫᱩᱯᱲᱩᱵ ᱦᱚᱸ ᱦᱩᱭ ᱟᱠᱟᱱ ᱜᱮᱭᱟ ᱛᱟᱵᱚ, ᱦᱚᱦᱚ ᱦᱚᱸᱵᱚ ᱡᱟᱨᱣᱟ ᱟᱠᱟᱱ ᱜᱮᱭᱟ ᱢᱟᱲᱟᱝ ᱠᱷᱚᱱ ᱜᱮ᱾ ᱱᱚᱝᱠᱟ ᱦᱚᱸ ᱞᱮ ᱵᱩᱡᱷᱟᱹᱣ ᱟᱠᱟᱫ ᱜᱮᱭᱟ, ᱱᱩᱱᱟᱹᱜ ᱦᱚᱲ ᱠᱚ ᱡᱟᱨᱣᱟᱜᱼᱟ, ᱚᱱᱟ ᱠᱷᱟᱹᱛᱤᱨ ᱛᱮ ᱱᱚᱣᱟ ᱢᱟᱭᱤᱠ ᱨᱮᱱᱟᱜ ᱵᱮᱵᱚᱥᱛᱷᱟ ᱦᱚᱸ ᱦᱩᱭ ᱟᱠᱟᱱᱟ᱾ ᱢᱚᱪᱟ ᱥᱩᱢᱩᱝ ᱛᱮᱢᱟ ᱚᱠᱚᱭ ᱦᱚᱸ ᱩᱱᱟᱹᱜ ᱠᱟᱛᱷᱟ ᱵᱟᱵᱚ ᱟᱸᱡᱚᱢ ᱫᱟᱲᱮᱭᱟᱜᱼᱟ᱾ ᱚᱱᱟᱛᱮ ᱟᱫᱚ ᱟᱞᱚᱯᱮ ᱵᱷᱟᱹᱵᱤ ᱛᱟᱵᱚᱱᱟ, ᱦᱮᱡ ᱢᱟᱠᱚ ᱦᱤᱡᱩᱜ ᱠᱟᱱᱟ, ᱠᱟᱛᱷᱟ ᱨᱮᱦᱚᱸ ᱡᱩᱠᱛᱤ ᱨᱟᱠᱟᱵ ᱩᱛᱟᱹᱨ ᱟᱠᱟᱱ ᱜᱮᱭᱟ᱾ ᱪᱮᱫ ᱢᱟᱥᱮ ᱴᱟᱠᱟ ᱯᱩᱭᱥᱟᱹ ᱡᱩᱠᱛᱤ ᱦᱟᱹᱵᱤᱡ ᱠᱟᱛᱮ ᱮᱱᱟᱝ ᱵᱚ ᱟᱹᱜᱩ ᱫᱟᱲᱮᱭᱟᱭ ᱠᱟᱱᱟ᱾ ᱛᱚ ᱱᱚᱣᱟ ᱦᱚᱸ ᱠᱟᱹᱲᱤᱢᱟᱹᱴᱤ ᱢᱟᱹᱡᱷᱤ ᱨᱮᱵᱮᱱ ᱟᱠᱟᱱ ᱜᱮᱭᱟ᱾ ᱡᱩᱫᱤ ᱟᱯᱮ ᱱᱚᱣᱟ ᱠᱟᱛᱷᱟ ᱠᱟᱹᱲᱤᱢᱟᱹᱴᱤ ᱢᱟᱹᱡᱷᱤᱭᱟᱜ ᱵᱟᱯᱮ ᱟᱸᱡᱚᱢᱟ, ᱠᱟᱹᱲᱤᱢᱟᱹᱴᱤ ᱢᱟᱹᱡᱷᱤ ᱜᱩᱡᱩᱜ ᱠᱟᱱᱟ, ᱚᱱᱟ ᱢᱮᱱᱛᱮ ᱫᱚ ᱵᱟᱝᱟ, ᱩᱱᱤ ᱦᱤᱡᱩᱜ ᱠᱟᱱᱟ, ᱟᱯᱮ ᱚᱠᱚᱭ ᱦᱚᱸ ᱪᱮᱫ ᱦᱚᱸ ᱟᱞᱚ ᱯᱮ, ᱡᱩᱫᱤ ᱡᱟᱦᱟᱱᱟᱜ ᱯᱮ ᱪᱤᱠᱟᱹᱭᱟ, ᱚᱱᱟ ᱵᱟᱠᱷᱨᱟ ᱛᱮ ᱢᱮᱱᱟᱜ ᱛᱟᱞᱮᱭᱟ ᱱᱟᱦᱟᱜ᱾ ᱦᱮᱞᱳ᱾ ᱵᱷᱤᱰᱤᱭᱳ ᱠᱮᱢᱮᱨᱟ ᱢᱤᱫᱴᱟᱝ ᱞᱮ ᱯᱷᱤᱴᱤᱝ ᱟᱠᱟᱫ, ᱵᱟᱯᱮ ᱧᱮᱞ ᱟᱠᱟᱫ ᱚᱱᱟ ᱫᱚ᱾ ᱱᱤᱛ ᱦᱟᱸᱜ ᱚᱱᱟ ᱫᱚ ᱞᱟᱹᱭ ᱜᱮᱞᱮ ᱞᱟᱹᱭ ᱥᱟᱰᱮᱭᱟᱯᱮ ᱠᱟᱱᱟ᱾ ᱱᱚᱣᱟ ᱫᱚ ᱢᱟᱲᱟᱝ ᱠᱷᱚᱱ ᱜᱮᱞᱮ ᱤᱭᱟᱹ ᱨᱮ ᱢᱮᱱᱟᱜ ᱞᱮᱭᱟ ᱡᱮ ᱵᱟᱭᱪᱟᱱᱥ ᱯᱟᱪᱷᱮ ᱚᱥᱩᱵᱤᱫᱷᱟ ᱦᱩᱭᱩᱜᱼᱟ ᱡᱟᱦᱟᱱᱟᱜ ᱠᱚ, ᱚᱱᱟ ᱵᱟᱠᱷᱨᱟ ᱛᱮ ᱢᱤᱫᱴᱟᱝ ᱥᱮᱴᱤᱝ ᱟᱠᱟᱱᱟ ᱚᱱᱟ᱾ ᱟᱫᱚ ᱚᱱᱟ ᱤᱫᱤ ᱠᱟᱛᱮ ᱟᱞᱚ ᱛᱟᱵᱚ ᱯᱮ ᱪᱤᱠᱟᱹᱭᱟ, ᱡᱚᱛᱚ ᱦᱚᱲ ᱜᱮ ᱱᱟᱯᱟᱭ ᱛᱮᱜᱮ ᱨᱮᱥᱴᱨᱤᱠᱥᱚᱱ ᱦᱚᱸᱵᱚ ᱮᱢᱟᱭ ᱜᱮᱭᱟ᱾ ᱡᱩᱫᱤ ᱩᱱᱤ ᱜᱮ ᱵᱷᱚᱜᱚᱵᱟᱱ ᱠᱟᱱᱟᱭ ᱛᱟᱵᱚ, ᱪᱮᱫᱟᱜ ᱨᱮᱥᱴᱨᱤᱠᱥᱚᱱ ᱵᱟᱵᱚ ᱮᱢᱟᱭᱟ? ᱮᱢᱟᱭᱟᱵᱚ᱾ ᱟᱵᱚ ᱵᱟᱠᱷᱨᱟ ᱜᱮ ᱩᱱᱤ ᱦᱚᱸ, ᱡᱚᱛᱚ ᱦᱚᱲ ᱵᱟᱠᱷᱨᱟ ᱜᱮ᱾ ᱟᱵᱚ ᱦᱚᱸ ᱢᱤᱫ ᱫᱤᱱ ᱵᱚ ᱦᱟᱞ ᱫᱩᱠ ᱞᱮᱱᱠᱷᱟᱱ ᱟᱡ ᱴᱷᱮᱱ ᱵᱚ ᱪᱟᱞᱟᱜᱼᱟ᱾ ᱚᱠᱟᱨᱮ ᱢᱮᱱᱟᱜ ᱯᱮᱭᱟ? ᱚᱱᱟᱛᱮ ᱢᱟ ᱴᱷᱮᱱ ᱯᱮ ᱪᱟᱞᱟᱜᱼᱟ᱾ ᱡᱟᱦᱟᱸᱭ ᱦᱟᱹᱞᱠᱟᱹ ᱵᱷᱟᱹᱵᱤ ᱧᱚᱜ ᱠᱟᱛᱮ ᱵᱟᱝᱠᱷᱟᱱ ᱫᱚᱯᱮ ᱢᱮᱱᱟ, "ᱚᱠᱚᱭ ᱧᱮᱞᱤᱧ ᱠᱟᱱᱟ, ᱦᱟᱯᱮᱧ ᱱᱚᱝᱠᱟ ᱜᱚᱫ ᱠᱟᱜᱼᱟ", ᱚᱱᱠᱟ ᱠᱟᱛᱷᱟ ᱫᱚ ᱵᱟᱝ ᱜᱮ᱾ ᱟᱯᱮ ᱚᱸᱰᱮ ᱛᱟᱵᱚᱱ ᱡᱚᱴᱮᱫ ᱦᱚᱸ ᱟᱞᱚᱯᱮ ᱡᱚᱴᱮᱫᱮᱭᱟ, ᱪᱮᱫ ᱦᱚᱸ ᱵᱟᱝᱟ᱾ ᱟᱵᱚ ᱦᱤᱡᱩᱜᱼᱟ, ᱦᱮᱡ ᱠᱟᱛᱮ ᱱᱚᱛᱮ ᱱᱟᱥᱮ ᱠᱟᱛᱷᱟᱭ ᱟᱸᱡᱚᱢ ᱟᱵᱚᱱᱟ᱾ ᱡᱟᱦᱟᱸ ᱟᱜᱽᱨᱤᱢᱮᱱᱴ ᱠᱟᱱᱟ, ᱠᱟᱹᱲᱤᱢᱟᱹᱴᱤ ᱢᱟᱹᱡᱷᱤ ᱡᱟᱦᱟᱸᱭ ᱠᱚ ᱨᱚᱲᱮᱫᱼᱟ, ᱠᱚᱲᱠᱩᱪᱟᱹ ᱢᱟᱹᱡᱷᱤ ᱡᱟᱦᱟᱸᱭ ᱮᱸᱰᱟᱜ ᱵᱟᱲᱟᱭᱮᱫ ᱵᱚᱱ ᱛᱟᱦᱮᱸᱫ, ᱟᱫᱚ ᱱᱤᱛᱚᱜ ᱚᱱᱟᱜᱮ ᱥᱟᱹᱨᱤ ᱟᱠᱟᱱᱟ᱾ ᱩᱱᱤ ᱟᱵᱚᱭ ᱢᱮᱛᱟ ᱵᱚᱱ ᱠᱟᱱᱟ, ᱢᱟᱹᱡᱷᱤ ᱢᱮᱱ ᱟᱠᱟᱫᱮᱭᱟᱭ, ᱡᱟᱦᱟᱱᱟᱜ ᱜᱷᱚᱴᱚᱱᱟ ᱦᱩᱭᱩᱜᱼᱟ, ᱫᱮᱠᱷᱚ ᱟᱢᱜᱮ ᱫᱟᱭᱤᱛᱛᱚ᱾ ᱚᱱᱟ ᱫᱟᱭᱤᱛᱛᱚᱭ ᱫᱚᱦᱚ ᱠᱟᱜᱼᱟ᱾ ᱟᱨ ᱱᱤᱛᱚᱜ ᱦᱤᱡᱩᱜ ᱠᱟᱱᱟ, ᱦᱤᱡᱩᱜ ᱟᱭ, ᱟᱵᱚ ᱥᱟᱢᱱᱟ ᱥᱟᱢᱱᱤ ᱵᱚ ᱠᱩᱞᱤᱭᱮᱭᱟ, ᱟᱢ ᱫᱚᱢ ᱠᱚᱲᱟ ᱠᱟᱱᱟ ᱪᱮᱢ ᱠᱩᱲᱤ ᱠᱟᱱᱟ? ᱚᱱᱟ ᱜᱮᱵᱚ ᱛᱟᱺᱜᱤ ᱟᱠᱟᱫᱼᱟ᱾ ᱫᱮᱥ ᱵᱤᱫᱮᱥ ᱠᱷᱚᱱ ᱜᱟᱹᱰᱤ ᱢᱚᱴᱚᱨ ᱟᱱᱛᱮ ᱵᱚᱱ ᱦᱮᱡ ᱟᱠᱟᱱᱟ, ᱩᱱᱟᱹᱜ ᱥᱟᱺᱜᱤᱧ ᱠᱷᱚᱱ ᱜᱟᱹᱰᱤ ᱵᱷᱟᱲᱟ ᱟᱱᱛᱮ, ᱚᱱᱟ ᱜᱮ ᱛᱮᱦᱮᱧ ᱱᱤᱛᱚᱜ ᱵᱚᱱ ᱡᱚᱛᱚ ᱠᱚᱛᱮ ᱵᱚᱱ ᱵᱟᱲᱟᱭᱟ, ᱧᱮᱞ ᱥᱟᱸᱜᱮᱭᱟ᱾ ᱜᱚᱢᱠᱮ, ᱢᱟᱲᱟᱝ ᱠᱚ ᱫᱩᱲᱩᱵ ᱧᱚᱜᱚᱜ ᱢᱮᱥᱮ᱾ ᱫᱩᱲᱩᱵ ᱢᱟ ᱢᱟᱲᱟᱝ ᱠᱚ᱾ ᱦᱳᱭ, ᱵᱟᱝᱠᱷᱟᱱ ᱞᱮ ᱢᱟᱲᱟᱝ ᱥᱮᱫ ᱞᱮ ᱵᱚᱞᱚᱱ ᱠᱟᱱᱟ ᱱᱟᱦᱟᱜ᱾ ᱟᱞᱚ ᱯᱮ ᱦᱟᱞᱞᱟ ᱜᱩᱞᱞᱟᱹᱭᱟ ᱛᱟᱵᱚ᱾ ᱮ ᱜᱚᱢᱠᱮ, ᱫᱩᱲᱩᱵ ᱢᱮᱥᱮ ᱢᱟᱲᱟᱝ ᱠᱚ᱾ ᱪᱟᱞᱟᱣ ᱟᱠᱟᱱᱟ ᱠᱚ, ᱦᱤᱡᱩᱜ ᱠᱟᱱᱟ ᱠᱚ, ᱚᱱᱛᱮ ᱨᱟᱥᱛᱟ ᱯᱷᱟᱸᱠᱟᱭ ᱯᱮ᱾ ᱫᱩᱲᱩᱵ ᱠᱟᱛᱮ ᱡᱟᱦᱟᱸ ᱜᱮ ᱟᱵᱚᱱ ᱠᱩᱞᱤᱭᱮᱭᱟ, ᱟᱡᱟᱜ ᱢᱚᱪᱟ ᱠᱷᱚᱱ ᱵᱚᱱ ᱟᱸᱡᱚᱢᱟ, ᱠᱟᱛᱷᱟ ᱫᱚ ᱤᱱᱟᱹᱜᱮ ᱡᱮ ᱟᱡ ᱴᱷᱮᱱ ᱞᱮ ᱥᱮᱴᱮᱨᱚᱜᱼᱟ, ᱟᱡ ᱵᱚᱱ ᱠᱩᱨᱡᱚᱴᱟᱜᱮᱭᱟ, ᱚᱱᱟ ᱫᱚ ᱚᱠᱚᱭ ᱦᱚᱸ ᱵᱟᱝ ᱵᱚᱱ ᱟᱥᱟᱭᱟ᱾ ᱟᱞᱮ ᱢᱟᱛᱚ ᱵᱟᱞᱮ ᱪᱤᱠᱟ ᱢᱮᱭᱟ, ᱟᱞᱮ ᱚᱱᱠᱟ ᱞᱮ ᱵᱩᱡᱷᱟᱹᱣᱟ, ᱟᱡ ᱵᱟᱵᱟ ᱦᱚᱸᱞᱮ ᱵᱩᱡᱷᱟᱹᱣᱟ, ᱡᱩᱫᱤ ᱦᱚᱯᱚᱱ ᱮᱨᱟ ᱠᱩᱲᱤᱭᱮᱱᱟ, ᱴᱷᱤᱠ ᱜᱮᱭᱟ, ᱪᱟᱸᱫᱚ ᱵᱚᱸᱜᱟ ᱦᱟᱸᱜ ᱠᱟᱱᱟ᱾ ᱡᱩᱫᱤ, ᱦᱳᱭ, ᱮᱴᱟᱜ ᱞᱤᱧ ᱢᱮᱱ ᱠᱮᱜᱼᱟ, ᱚᱱᱠᱟ ᱦᱩᱭᱩᱜ ᱜᱮᱭᱟ, ᱦᱟᱲᱟᱜ ᱵᱚᱪᱚᱜ ᱟᱞᱚᱯᱮ ᱞᱟᱸᱫᱟᱭᱟ ᱛᱟᱵᱚ᱾ ᱛᱚ ᱡᱚᱫᱤᱭᱳ ᱠᱚᱲᱟᱴᱟ ᱡᱩᱫᱤ ᱠᱩᱲᱤ ᱩᱛᱟᱹᱨᱮᱱ ᱜᱮᱭᱟ, ᱟᱹᱲᱤᱥᱚᱜ ᱨᱮᱱᱟᱜ ᱠᱟᱛᱷᱟ ᱦᱚᱸ ᱵᱟᱝᱟ, ᱪᱮ ᱦᱟᱹᱥᱤ ᱩᱲᱟᱹᱣ ᱠᱟᱛᱷᱟ ᱦᱚᱸ ᱵᱟᱝ ᱠᱟᱱᱟ᱾ ᱟᱹᱵᱤᱱ ᱡᱮ ᱫᱤᱥᱚᱢ ᱦᱚᱲ, ᱫᱮᱥ ᱫᱤᱥᱚᱢ ᱨᱮᱱ ᱦᱚᱦᱚ ᱠᱟᱛᱮ ᱟᱹᱵᱤᱱ ᱞᱮ ᱞᱟᱸᱫᱟ ᱟᱹᱵᱤᱱ ᱠᱟᱱᱟ, ᱪᱮ ᱚᱯᱚᱢᱟᱱ ᱵᱤᱱᱟᱞᱮ, ᱟᱞᱮ ᱫᱚ ᱚᱱᱟ ᱫᱚ ᱵᱟᱞᱮ ᱠᱟᱹᱢᱤ ᱠᱟᱱᱟ᱾ ᱛᱚ ᱡᱮᱦᱮᱛᱩ ᱟᱹᱵᱤᱱ ᱵᱤᱱ ᱠᱩᱲᱤᱭᱮᱱᱟ, ᱱᱟᱯᱟᱭ ᱠᱟᱱᱟ ᱵᱤᱱ, ᱟᱹᱵᱤᱱ ᱡᱮᱵᱤᱱ ᱠᱩᱲᱤᱭᱮᱱᱟ, ᱠᱩᱲᱤᱭᱮᱱ ᱠᱷᱟᱱ ᱢᱟᱵᱤᱱ ᱟᱹᱵᱤᱱ ᱡᱟᱦᱟᱱᱟᱜ ᱜᱮ ᱢᱤᱫᱴᱟᱝ ᱴᱷᱟᱶ ᱢᱟ ᱢᱮᱱᱟᱜ ᱜᱮᱭᱟ ᱛᱚ᱾ ᱡᱩᱫᱤ ᱱᱤᱛᱚᱜ ᱠᱚᱲᱟ ᱠᱷᱚᱱᱮᱢ ᱠᱩᱲᱤᱭᱮᱱᱟ, ᱠᱩᱲᱤ ᱨᱮ ᱴᱷᱟᱶ ᱧᱟᱢ ᱞᱟᱹᱜᱤᱫ ᱛᱮ ᱠᱷᱟᱱ ᱟᱵᱚ ᱪᱮᱫ ᱵᱚ ᱪᱤᱠᱟᱹᱭᱟ? ᱱᱚᱣᱟ ᱢᱟ ᱱᱤᱦᱟᱹᱛᱤ ᱪᱤᱠᱟ ᱯᱟᱲᱟᱣ ᱟᱵᱚᱱ ᱜᱮᱭᱟ᱾ ᱱᱚᱣᱟ ᱴᱷᱟᱶ ᱚᱠᱟ ᱨᱮᱵᱚ ᱧᱟᱢᱟ? ᱟᱞᱮ ᱡᱮ ᱢᱮᱛᱟᱦᱟᱞᱮ ᱠᱟᱱᱟᱞᱮ ᱯᱟᱸᱡᱟ ᱴᱷᱮᱠᱟᱣ ᱢᱮᱭᱟ, ᱯᱟᱸᱡᱟ ᱴᱷᱮᱠᱟᱣ᱾ ᱟᱞᱮ ᱢᱟ ᱠᱚᱲᱟ ᱯᱟᱸᱡᱟ ᱞᱮ ᱵᱟᱞᱮ ᱯᱟᱸᱡᱟ ᱴᱷᱮᱠᱟᱣ ᱫᱟᱲᱮᱭᱟᱜ ᱠᱚ ᱠᱟᱱᱟ, ᱠᱩᱲᱤ ᱞᱮ ᱯᱟᱸᱡᱟ ᱴᱷᱮᱠᱟᱣ᱾ ᱮᱱᱠᱷᱟᱱ ᱟᱢᱟᱜ ᱱᱤᱦᱟᱹᱛᱤ ᱴᱷᱟᱹᱣᱠᱟᱹ ᱵᱩᱴᱟᱹᱜ ᱫᱚᱨᱠᱟᱨ, ᱟᱢ ᱠᱚᱲᱟ ᱠᱟᱱᱟᱢ ᱪᱮ ᱠᱩᱲᱤ ᱠᱟᱱᱟᱢ, ᱱᱚᱣᱟ ᱯᱩᱨᱟᱹ ᱴᱷᱟᱹᱣᱠᱟᱹ ᱫᱚᱨᱠᱟᱨ᱾ ᱦᱳᱭ, ᱱᱚᱜᱼᱚ ᱱᱚᱣᱟ ᱜᱟᱞᱢᱟᱨᱟᱣ ᱜᱮ ᱟᱞᱮ ᱫᱤᱥᱚᱢ ᱦᱚᱲ ᱞᱮ ᱦᱚᱦᱚ ᱟᱠᱚ ᱠᱟᱱᱟ᱾ ᱫᱤᱥᱚᱢ, ᱟᱞᱮ ᱢᱟ ᱡᱟᱦᱟᱸᱢ ᱞᱟᱹᱭ ᱟᱞᱮ ᱠᱟᱱᱟ, ᱞᱟᱹᱭ ᱟᱞᱮ ᱠᱟᱱᱟ, ᱟᱞᱮ ᱡᱩᱫᱤ ᱞᱮ ᱯᱟᱹᱛᱭᱟᱹᱜ ᱠᱟᱱ ᱨᱮᱦᱚᱸ, ᱫᱤᱥᱚᱢ ᱦᱚᱲ ᱪᱮᱫ ᱞᱮᱠᱟ ᱞᱮ ᱯᱟᱹᱛᱭᱟᱹᱣ ᱦᱚᱪᱚ ᱠᱚᱣᱟ, ᱱᱚᱜᱼᱚ ᱱᱚᱣᱟ ᱟᱞᱮ ᱞᱮ ᱩᱭᱦᱟᱹᱨ ᱠᱮᱫ ᱛᱮ ᱦᱚᱦᱚ ᱟᱠᱟᱫ ᱞᱮ᱾ ᱟᱞᱚᱢ ᱞᱟᱡᱟᱜᱼᱟ, ᱟᱞᱚᱵᱤᱱ ᱤᱭᱟᱹᱜᱼᱟ, ᱟᱞᱮ ᱜᱮᱞᱮ ᱪᱮᱛᱟᱱ ᱞᱮ ᱨᱟᱠᱟᱵ ᱵᱤᱱᱟ, ᱵᱟᱝᱠᱷᱟᱱ ᱟᱞᱮ ᱜᱮᱞᱮ ᱧᱩᱨ ᱵᱤᱱᱟ᱾ ᱱᱚᱣᱟ ᱫᱚᱞᱮ ᱢᱮᱛᱟ ᱠᱤᱱ ᱠᱟᱱ ᱜᱮᱭᱟ᱾ ᱡᱩᱫᱤ ᱵᱤᱱ ᱮᱲᱮᱭᱮᱫ ᱞᱮᱭᱟ, ᱟᱹᱵᱤᱱᱟᱜ ᱠᱷᱚᱛᱤ, ᱡᱩᱫᱤ ᱵᱤᱱ ᱥᱟᱹᱨᱤᱭᱮᱫᱼᱟ, ᱟᱹᱵᱤᱱᱟᱜ ᱞᱟᱵᱷ ᱦᱚᱸ᱾ ᱟᱫᱚ ᱱᱚᱣᱟ ᱠᱚ ᱩᱭᱦᱟᱹᱨ ᱠᱟᱛᱮ ᱟᱞᱚᱵᱤᱱ ᱤᱭᱟᱹᱭᱟ, ᱠᱟᱛᱷᱟᱭᱟ᱾ ᱟᱹᱵᱤᱱ ᱫᱤᱥᱚᱢ ᱦᱚᱲ ᱥᱟᱢᱱᱟ ᱨᱮ ᱦᱮᱡ ᱠᱟᱛᱮ ᱱᱟᱯᱟᱭ ᱜᱮ, ᱱᱟᱯᱟᱭ ᱛᱮᱜᱮ ᱵᱚ ᱠᱟᱛᱷᱟᱜᱼᱟ᱾ ᱟᱢ ᱡᱩᱫᱤ ᱱᱚᱝᱠᱟ ᱜᱮᱢ ᱦᱟᱞ ᱫᱩᱠ ᱠᱟᱱᱟ, ᱟᱢᱮᱢ ᱞᱟᱹᱭᱟ, "ᱥᱟᱹᱨᱤ ᱜᱮ ᱵᱚᱭᱦᱟ ᱪᱤᱠᱟᱹᱜ ᱠᱟᱱᱟ ᱭᱟ ᱵᱚ, ᱥᱮᱫᱟᱭ ᱢᱟ ᱫᱚᱝ ᱮᱱᱮᱡ ᱞᱟᱜᱽᱬᱮ ᱮᱱᱮᱡ ᱵᱚ ᱫᱟᱬᱟᱱ ᱠᱟᱱ ᱛᱟᱦᱮᱸᱫ, ᱴᱟᱴᱠᱟᱧ ᱠᱩᱲᱤᱭᱮᱱᱟ ᱢᱟ᱾" ᱟᱢ ᱡᱩᱫᱤ ᱚᱱᱠᱟ ᱜᱮ ᱦᱩᱭ ᱟᱠᱟᱱᱟ, ᱟᱢ ᱚᱱᱠᱟ ᱜᱮᱛᱚᱢ ᱞᱟᱹᱭᱟ᱾ ᱟᱨ ᱱᱚᱰᱮ ᱢᱟ ᱟᱵᱚ ᱵᱚ ᱞᱟᱸᱫᱟ ᱦᱟᱭᱟ ᱪᱮ ᱪᱤᱠᱟᱹ ᱦᱟᱭᱟ ᱵᱚ, ᱦᱮᱸ, ᱠᱩᱲᱤᱭᱮᱱᱟ, ᱚᱱᱟ ᱠᱟᱛᱷᱟ ᱢᱟ ᱵᱟᱝ᱾ ᱱᱟᱯᱟᱭ ᱛᱮᱵᱚ ᱠᱟᱛᱷᱟᱜᱼᱟ᱾ ᱟᱢ ᱜᱮ ᱫᱤᱥᱚᱢ ᱨᱮ ᱦᱚᱲ ᱠᱚ ᱵᱟᱰᱟᱭ ᱢᱟ, ᱡᱟᱦᱳ ᱫᱩᱱᱤᱭᱟᱹ ᱨᱮ ᱵᱷᱟᱨᱚᱛ ᱨᱮ ᱵᱟᱝ ᱦᱩᱭ ᱟᱠᱟᱱᱟ᱾ ᱟᱢᱟᱜ ᱡᱤᱱᱤᱥ ᱦᱩᱭᱮᱱᱟ, ᱟᱢ ᱜᱮ ᱫᱤᱥᱚᱢ ᱨᱮ ᱦᱚᱲ ᱠᱚ ᱵᱟᱰᱟᱭ ᱢᱮᱭᱟ, ᱡᱚᱛᱚ ᱦᱚᱲ ᱠᱚ ᱵᱟᱰᱟᱭ ᱢᱮᱭᱟ, ᱪᱮᱫ ᱛᱮᱢ ᱪᱤᱠᱟᱹᱭᱮᱱᱟ, ᱪᱮᱫ ᱛᱮ ᱵᱟᱢ ᱪᱤᱠᱟᱹ ᱟᱠᱟᱱᱟ, ᱡᱚᱛᱚ ᱦᱚᱲ ᱠᱚ ᱵᱟᱰᱟᱭᱟ᱾ ᱡᱟᱦᱟᱸ ᱞᱮᱠᱟ ᱪᱮ ᱜᱤᱫᱽᱨᱟᱹᱭ ᱡᱟᱱᱟᱢᱮᱱ ᱠᱷᱟᱱ ᱵᱚ ᱪᱷᱟᱹᱴᱭᱟᱹᱨ ᱠᱚᱣᱟ, ᱱᱤᱛᱚᱜ ᱟᱢ ᱠᱚᱲᱟ ᱠᱷᱚᱱᱮᱢ ᱠᱩᱲᱤ ᱟᱠᱟᱱ ᱠᱷᱟᱱ ᱟᱢ ᱦᱚᱸ ᱱᱟᱜ ᱵᱚ ᱪᱷᱟᱹᱴᱭᱟᱹᱨ ᱢᱮᱭᱟ᱾ ᱱᱚᱣᱟ ᱢᱟ ᱱᱤᱦᱟᱹᱛᱤ ᱜᱮ᱾ ᱟᱫᱚ ᱚᱱᱟ ᱠᱚᱜᱮ ᱱᱟᱜ ᱟᱞᱮ ᱞᱮ ᱢᱮᱱᱮᱫᱼᱟ᱾ ᱟᱫᱚ ᱱᱚᱣᱟ ᱠᱚᱫᱚ ᱱᱟᱜ ᱵᱚ ᱜᱟᱯᱟᱞ ᱢᱟᱨᱟᱣᱟ, ᱟᱵᱚ ᱟᱵᱚ ᱵᱚ ᱜᱟᱯᱟᱞ ᱢᱟᱨᱟᱣᱟ᱾ ᱛᱚ ᱟᱡᱟᱜ ᱢᱚᱪᱟ ᱠᱷᱚᱱ ᱱᱟᱜ ᱠᱷᱟᱹᱞᱤ ᱚᱱᱟ ᱠᱷᱟᱹᱛᱤᱨ ᱵᱚ ᱟᱸᱡᱚᱢ ᱠᱷᱟᱹᱛᱤᱨ ᱟᱡᱟᱜ ᱫᱩᱠ ᱠᱟᱛᱷᱟ ᱵᱚ ᱟᱸᱡᱚᱢ ᱛᱟᱭᱟ᱾ ᱯᱟᱪᱷᱮ ᱪᱚ ᱠᱩᱲᱤ ᱟᱠᱟᱱ ᱛᱤᱱᱟᱹᱜ ᱠᱚᱥᱴᱚ ᱨᱮᱪᱚ ᱢᱮᱱᱟᱜ, ᱦᱮᱸ? ᱯᱟᱪᱷᱮ ᱪᱚ ᱠᱩᱲᱤ ᱟᱠᱟᱱ ᱛᱤᱱᱟᱹᱜ ᱠᱚᱥᱴᱚ ᱨᱮᱪᱚ ᱢᱮᱱᱟᱭ, ᱚᱱᱟ ᱛᱮᱪᱚ ᱪᱮ ᱛᱤᱱᱟᱹᱜ ᱥᱩᱠ ᱨᱮ ᱢᱮᱱᱟᱭ ᱪᱮ ᱟᱵᱚ ᱴᱷᱮᱱ ᱵᱟᱭ ᱥᱩᱠ, ᱚᱱᱟ ᱦᱚᱸ ᱵᱟᱝ ᱨᱚᱲᱚᱜᱚᱜ ᱠᱟᱱᱟ᱾ ᱛᱚ ᱵᱮᱥ ᱠᱟᱛᱷᱟ ᱜᱮ, ᱟᱵᱚ ᱚᱠᱟ ᱞᱮᱠᱟ ᱨᱮᱵᱚ ᱱᱟᱯᱟᱭᱟ, ᱚᱠᱟ ᱞᱮᱠᱟ ᱨᱮ ᱪᱮᱫ ᱞᱮᱠᱟ ᱨᱮ ᱱᱟᱯᱟᱭ ᱦᱩᱭᱩᱜᱼᱟ, ᱟᱢ ᱦᱚᱸ ᱱᱟᱯᱟᱭ ᱨᱮ ᱛᱟᱦᱮᱱ ᱢᱮ, ᱡᱚᱛᱚ ᱦᱚᱲ ᱜᱮ ᱠᱩᱥᱤ ᱨᱮᱠᱚ ᱛᱟᱦᱮᱱ ᱢᱟ᱾ ᱟᱞᱮ ᱦᱚᱸ ᱱᱤᱛᱚᱜ ᱢᱤᱫᱴᱟᱝ ᱱᱚᱣᱟ ᱞᱮᱠᱟᱱ ᱠᱟᱛᱷᱟᱭᱮᱱᱟ, ᱠᱚᱨᱠᱩᱪᱤᱭᱟᱹ ᱢᱟᱹᱡᱷᱤ ᱱᱤᱛᱚᱜ ᱫᱚᱱᱫᱚ ᱨᱮ ᱛᱟᱦᱮᱸᱭᱮᱱᱟ᱾ ᱠᱚᱨᱠᱩᱪᱤᱭᱟᱹ ᱢᱟᱹᱡᱷᱤ ᱫᱚᱱᱫᱚ ᱨᱮ ᱛᱟᱦᱮᱱᱟ, ᱩᱱᱤ ᱢᱟ ᱵᱟᱰᱟᱭᱟ, ᱵᱟᱯᱞᱟᱭᱮᱱᱟ, ᱠᱩᱲᱤ ᱠᱟᱱᱟᱭ᱾ ᱱᱤᱛᱚᱜ ᱠᱚ ᱞᱟᱹᱭᱮᱜᱼᱟ, ᱡᱮᱛᱮ ᱵᱮᱲᱟ ᱟᱞᱮ ᱞᱮ ᱞᱟᱹᱭᱟᱭ ᱠᱟᱱᱟ ᱠᱚᱲᱟ ᱠᱟᱱᱟᱭ, ᱮᱱᱠᱷᱟᱱ ᱢᱟ ᱫᱚᱱᱫᱚᱭᱮᱱ ᱜᱮᱭᱟ, ᱮ ᱵᱟᱵᱟ ᱨᱮ᱾ ᱱᱚᱣᱟ ᱢᱟ ᱥᱟᱹᱨᱤ ᱠᱟᱛᱷᱟ᱾ ᱱᱚᱜᱼᱚ ᱱᱚᱣᱟ ᱡᱤᱱᱤᱥ ᱠᱚ, ᱱᱚᱣᱟ ᱠᱚ ᱦᱟᱹᱱᱤ ᱦᱚᱸ ᱫᱚᱱᱫᱚ ᱨᱮ ᱟᱞᱚᱭ ᱛᱟᱦᱮᱱ ᱢᱟ, ᱟᱵᱚ ᱦᱚᱸ ᱟᱵᱚᱣᱟᱜ ᱥᱚᱢᱟᱡᱽ ᱥᱟᱶᱛᱟ ᱱᱟᱯᱟᱭ ᱨᱮ ᱛᱟᱦᱮᱱ ᱢᱟ, ᱡᱚᱛᱚ ᱦᱚᱲ ᱠᱚ ᱠᱩᱥᱤᱭᱟᱜ ᱢᱟ᱾ ᱱᱚᱜᱼᱚ ᱱᱚᱣᱟ ᱠᱷᱟᱹᱛᱤᱨ ᱛᱮ ᱫᱩᱯᱲᱩᱵ ᱱᱟᱦᱟᱜ ᱛᱟᱵᱚ ᱢᱮᱱᱟᱜᱼᱟ᱾ ᱟᱫᱚ ᱛᱤᱱᱟᱹᱜ ᱠᱤ ᱰᱮᱨᱤᱭᱮᱜᱼᱟ? ᱠᱚᱨᱠᱩᱪᱤᱭᱟᱹ ᱢᱟᱹᱡᱷᱤ ᱵᱟᱵᱟ, ᱟᱹᱵᱤᱱ ᱩᱥᱟᱹᱨᱟ ᱡᱟᱦᱟᱸ ᱞᱚᱜᱚᱱ ᱟᱹᱜᱩ ᱠᱤᱱ ᱵᱤᱱ᱾ ᱦᱮᱞᱳ᱾ ᱦᱚᱨ ᱛᱟᱵᱚᱱ ᱱᱟᱥᱮᱱᱟᱜ, ᱦᱚᱨ ᱛᱟᱵᱚᱱ ᱱᱟᱥᱮᱱᱟᱜ ᱟᱲᱟᱜ ᱧᱚᱜ ᱢᱟ᱾ ᱦᱮᱞᱳ, ᱦᱚᱸ, ᱵᱚᱭᱦᱟ ᱠᱚ ᱟᱞᱚᱯᱮ ᱦᱟᱞᱞᱟ ᱜᱩᱞᱞᱟᱹᱭᱟ, ᱡᱮᱢᱚᱱ ᱱᱤᱱᱟᱹᱜ ᱱᱮᱦᱚᱨ ᱛᱟᱦᱮᱱ ᱠᱟᱱᱟ᱾ ᱵᱚᱭᱦᱟ ᱠᱚ ᱟᱞᱚᱯᱮ ᱦᱟᱞᱞᱟ ᱜᱩᱞᱞᱟᱹᱭᱟ, ᱱᱤᱱᱟᱹᱜ ᱱᱮᱦᱚᱨ ᱛᱟᱦᱮᱱ ᱠᱟᱱᱟ, ᱡᱮᱢᱚᱱ ᱵᱮᱵᱟᱹᱲᱤᱡ ᱠᱟᱛᱷᱟ ᱟᱞᱚᱯᱮ ᱢᱮᱱᱟ᱾ ᱟᱨ ᱟᱹᱰᱤ ᱞᱮᱠᱟᱱ ᱦᱚᱲ ᱜᱮᱠᱚ ᱦᱤᱡᱩᱜ ᱠᱟᱱᱟ, ᱡᱮᱢᱚᱱ ᱵᱟᱹᱲᱤᱡ ᱠᱟᱛᱷᱟ ᱢᱮᱱ, ᱵᱟᱹᱲᱤᱡ ᱵᱮᱵᱚᱦᱟᱨ, ᱚᱱᱟ ᱠᱚᱫᱚ ᱛᱟᱵᱚᱱ ᱦᱟᱸᱜ ᱢᱟᱱᱟ ᱜᱮᱭᱟ᱾ ᱟᱵᱚ ᱜᱮ ᱡᱚᱛᱚ ᱜᱮ ᱟᱹᱣᱨᱤ ᱠᱤᱱ ᱦᱤᱡᱩᱜᱼᱟ᱾ ᱱᱟᱯᱟᱭ ᱱᱟᱯᱟᱭ ᱛᱮᱵᱚ ᱠᱟᱛᱷᱟᱜᱼᱟ᱾ ᱦᱮᱞᱳ, ᱵᱚᱭᱦᱟ ᱠᱚ, ᱡᱚᱢᱟ, ᱡᱮᱦᱮᱛᱩ ᱟᱹᱜᱩᱭᱮ᱾